ᱦᱳᱭ, ᱦᱮᱞᱳ᱾ ᱦᱮᱸ᱾ ᱚ, ᱜᱚᱝᱠᱮ, ᱟᱢ ᱫᱚ ᱯᱩᱱᱟ ᱦᱟᱸᱥᱫᱟ ᱥᱮ? ᱦᱮᱸ, ᱯᱩᱱᱟ ᱦᱟᱸᱥᱫᱟ ᱠᱟᱱᱟ᱾ ᱠᱤᱥᱟᱱᱜᱚᱸᱡᱽ ᱡᱤᱞᱟᱹ᱾ ᱠᱤᱥᱟᱱᱜᱚᱸᱡᱽ ᱡᱤᱞᱟᱹ ᱠᱷᱚᱱ᱾ ᱤᱧ ᱫᱚ ᱨᱚᱦᱤᱢ ᱦᱮᱢᱵᱨᱚᱢ, ᱤᱧ ᱫᱚ ᱣᱮᱥᱴ ᱵᱮᱝᱜᱚᱞ ᱠᱷᱚᱱᱟᱜ᱾ ᱟᱢ ᱫᱚ ᱚᱠᱟ ᱨᱮᱱ? ᱤᱧ ᱫᱚ ᱫᱩᱨᱜᱟᱯᱩᱨ, ᱣᱮᱥᱴ ᱵᱮᱝᱜᱚᱞ᱾ ᱚᱠᱟ? ᱫᱩᱨᱜᱟᱯᱩᱨ, ᱣᱮᱥᱴ ᱵᱮᱝᱜᱚᱞ, ᱵᱟᱝᱜᱟᱞ ᱠᱷᱚᱱᱟᱜ᱾ ᱟᱪᱪᱷᱟ, ᱵᱟᱝᱜᱟᱞ ᱠᱷᱚᱱ, ᱴᱷᱤᱠ᱾ ᱟᱫᱚ ᱜᱚᱝᱠᱮ, ᱚᱱᱛᱚᱨ ᱟᱹᱨᱥᱤ ᱨᱮ ᱢᱤᱫᱴᱮᱱ ᱵᱷᱤᱰᱤᱭᱳᱧ ᱧᱮᱞ ᱠᱮᱫ ᱛᱟᱢᱟ᱾ ᱦᱮᱸ, ᱵᱷᱤᱰᱤᱭᱳ ᱢᱟ ᱟᱭᱢᱟ ᱰᱷᱮᱨ ᱪᱟᱞᱟᱣ, ᱵᱷᱤᱰᱤᱭᱳ ᱫᱚ ᱟᱭᱢᱟ ᱰᱷᱮᱨ ᱪᱟᱞᱟᱣ ᱠᱟᱱ ᱛᱤᱧᱟᱹ, ᱯᱩᱱᱭᱟ ᱜᱟᱱ ᱪᱟᱞᱟᱣ ᱠᱟᱱᱟ᱾ ᱦᱮᱸ, ᱟᱫᱚᱧ ᱞᱟᱹᱭᱟᱢ ᱠᱟᱱᱟ ᱚᱠᱟᱴᱟᱜ ᱵᱷᱤᱰᱤᱭᱳ ᱨᱮᱱᱟᱜ ᱠᱟᱛᱷᱟᱧ ᱞᱟᱹᱭᱫᱟ᱾ ᱟᱪᱪᱷᱟ᱾ ᱚᱱᱛᱚᱨ ᱟᱹᱨᱥᱤ ᱨᱮ ᱟᱹᱫᱤᱵᱟᱹᱥᱤᱭᱟᱜ ᱫᱷᱚᱨᱚᱢ ᱟᱨ ᱰᱤᱞᱤᱥᱴᱤᱝ, ᱱᱚᱣᱟ ᱤᱫᱤ ᱠᱟᱛᱮ ᱟᱢᱟᱜ ᱨᱚᱯᱚᱲᱤᱧ ᱟᱸᱡᱚᱢ ᱠᱮᱫᱟ᱾ ᱟᱪᱪᱷᱟ᱾ ᱦᱳᱭ, ᱱᱚᱣᱟ ᱵᱷᱤᱰᱤᱭᱳ ᱫᱚ ᱦᱩᱭᱩᱜ ᱠᱟᱱᱟ ᱛᱮᱦᱮᱧ 3 ᱫᱤᱱ ᱦᱩᱭᱱᱟ᱾ 3 ᱫᱤᱱ ᱢᱟᱲᱟᱝ ᱱᱚᱣᱟ ᱵᱷᱤᱰᱤᱭᱳ ᱩᱪᱷᱟᱹᱱ ᱟᱠᱟᱱᱟ᱾ ᱴᱷᱤᱠ ᱟᱪᱷᱮ? ᱟᱨ 2000 ᱠᱷᱚᱱ ᱦᱚᱸ ᱡᱟᱹᱥᱛᱤ ᱦᱚᱲ ᱠᱚ ᱧᱮᱞ ᱟᱠᱟᱫᱼᱟ ᱱᱚᱣᱟ ᱵᱷᱤᱰᱤᱭᱳ᱾ ᱟᱪᱪᱷᱟ, ᱟᱪᱪᱷᱟ᱾ ᱦᱳᱭ, ᱦᱳᱭ᱾ ᱟᱫᱚ ᱠᱟᱹᱴᱤᱡ ᱟᱢᱟᱜ ᱩᱯᱨᱩᱢ ᱮᱢ ᱞᱟᱹᱭ ᱞᱮᱠᱷᱟᱱ ᱟᱯᱱᱟᱨ ᱛᱮ ᱠᱷᱟᱱ ᱱᱟᱯᱟᱭ ᱠᱚᱜᱼᱟ᱾ ᱤᱱᱟᱹ ᱛᱟᱭᱚᱢ ᱦᱟᱸᱜ ᱤᱧᱟᱹᱜ ᱩᱯᱨᱩᱢ ᱤᱧ ᱞᱟᱹᱭ ᱜᱮᱭᱟ᱾ ᱤᱧᱟᱹᱜ ᱩᱯᱨᱩᱢ ᱢᱟ ᱚᱱᱮᱧ ᱞᱟᱹᱭ ᱠᱮᱫ᱾ ᱦᱮᱸ, ᱯᱩᱱᱟ ᱦᱟᱸᱥᱫᱟ ᱢᱟ ᱚᱱᱟ ᱢᱟ ᱩᱯᱨᱩᱢ ᱠᱟᱱᱟ, ᱤᱧᱟᱹᱜ ᱦᱚᱸ ᱧᱩᱛᱩᱢ, ᱚᱱᱟ ᱢᱟ ᱧᱩᱛᱩᱢ ᱠᱟᱱᱟ, ᱧᱩᱛᱩᱢ ᱩᱯᱨᱩᱢ ᱠᱟᱱᱟ᱾ ᱟᱫᱚ ᱪᱮᱫ ᱠᱚᱢ ᱪᱤᱠᱟᱹ ᱵᱟᱲᱟᱭ ᱜᱮ ᱛᱟᱵᱚᱱᱟ? ᱤᱧ ᱫᱚ ᱢᱤᱫᱴᱤᱡ ᱛᱮᱦᱚᱸ ᱢᱤᱱᱟᱹᱧᱟ᱾ ᱦᱮᱸ? ᱜᱩᱨᱩ ᱵᱟᱵᱟ ᱞᱮᱠᱟ ᱛᱮᱦᱚᱸ ᱢᱤᱱᱟᱹᱧᱟ᱾ ᱪᱤᱞᱤ ᱜᱩᱨᱩ? ᱟᱵᱚ ᱱᱤᱭᱟᱹ ᱮᱱᱛᱮ ᱤᱭᱟᱹ ᱫᱷᱚᱨᱚᱢ ᱜᱩᱨᱩ᱾ ᱚᱠᱟ ᱫᱷᱚᱨᱚᱢ? ᱥᱚᱱᱟᱛᱚᱱ ᱫᱷᱚᱨᱚᱢ᱾ ᱟᱪᱪᱷᱟ, ᱥᱚᱱᱟᱛᱚᱱ ᱫᱷᱚᱨᱚᱢ᱾ ᱦᱳᱭ, ᱦᱳᱭ᱾ ᱦᱮᱸ, ᱟᱞᱮᱨᱮᱱ ᱜᱩᱨᱩ ᱥᱚᱱᱟᱛᱚᱱ ᱫᱷᱚᱨᱚᱢ ᱜᱩᱨᱩ ᱜᱮ ᱛᱟᱦᱮᱸ ᱠᱟᱱᱟ, ᱫᱷᱚᱨᱚᱢ ᱜᱩᱨᱩ ᱟᱞᱮᱨᱮᱱ ᱵᱟᱵᱟ ᱨᱮᱱᱴᱟ ᱥᱚᱨᱮᱱ᱾ ᱩᱱᱤ ᱜᱩᱨᱩ ᱨᱮᱱ ᱜᱩᱨᱩᱭ ᱛᱟᱦᱮᱸ ᱠᱟᱱᱟ ᱜᱳᱯᱟᱞ ᱴᱩᱰᱩ᱾ ᱱᱩᱠᱤᱱ ᱫᱚ ᱥᱚᱱᱟᱛᱚᱱ ᱫᱷᱚᱨᱚᱢ ᱨᱮᱱᱟᱜ ᱠᱤᱱ ᱯᱨᱚᱪᱟᱨ ᱟᱠᱟᱫᱟ᱾ ᱦᱮᱸ, ᱢᱤᱫᱴᱮᱡ ᱯᱟᱦᱞᱟᱭ ᱛᱟᱦᱮᱸ ᱠᱟᱱᱟ ᱥᱤᱵᱩ ᱜᱩᱨᱩᱭ ᱛᱟᱦᱮᱸ ᱠᱟᱱᱟ, ᱤᱱᱟᱹ ᱛᱟᱭᱚᱢ ᱫᱚ ᱜᱳᱯᱟᱞ ᱴᱩᱰᱩ ᱜᱩᱨᱩ, ᱟᱨ ᱤᱱᱟᱹ ᱛᱟᱭᱚᱢ ᱫᱚ ᱨᱮᱱᱴᱟ ᱥᱚᱨᱮᱱ ᱜᱩᱨᱩ, ᱤᱱᱟᱹ ᱛᱟᱭᱚᱢ ᱫᱚ ᱟᱞᱮ ᱠᱚ ᱪᱮᱞᱟ ᱪᱷᱟᱹᱴᱭᱟᱹᱨ ᱠᱷᱚᱡ ᱜᱮᱞᱮ ᱜᱩᱨᱩ ᱠᱟᱱᱟ, ᱩᱱᱠᱩ ᱜᱩᱨᱩ ᱠᱚᱣᱟᱜ ᱜᱮᱞᱮ ᱯᱨᱚᱪᱟᱨ ᱫᱟ᱾ ᱟᱪᱪᱷᱟ, ᱛᱚ ᱟᱢ ᱫᱚ ᱱᱤᱛᱚᱜ ᱫᱚ ᱫᱷᱚᱨᱚᱢ ᱜᱩᱨᱩ ᱠᱟᱱ ᱛᱟᱵᱚᱱᱟ? ᱦᱮᱸ, ᱮᱱᱛᱮ ᱟᱞᱮ ᱫᱚ ᱫᱷᱚᱨᱚᱢ ᱜᱩᱨᱩ ᱞᱮᱠᱟ, ᱵᱚᱞᱮ ᱥᱩᱨ ᱡᱩᱜᱽ ᱫᱷᱚᱨᱚᱢ ᱜᱩᱨᱩ ᱫᱚ ᱫᱷᱚᱨᱚᱢ ᱯᱨᱚᱪᱟᱨᱚᱠ ᱮᱢ ᱦᱩᱭ ᱫᱟᱲᱮᱭᱟᱜᱼᱟ ᱜᱚᱢᱠᱮ, ᱫᱷᱚᱨᱚᱢ ᱜᱩᱨᱩ ᱫᱚ ᱚᱠᱟ ᱞᱮᱠᱟ ᱨᱮᱢ ᱦᱩᱭᱩᱜᱼᱟ ᱟᱢ ᱫᱚ? ᱟᱢ ᱫᱚ ᱫᱷᱚᱨᱚᱢ ᱛᱚ ᱵᱟᱢ ᱥᱤᱨᱡᱟᱹᱣ ᱟᱠᱟᱫᱟ᱾ ᱫᱷᱚᱨᱚᱢ ᱫᱚ ᱵᱟᱹᱧ ᱥᱤᱨᱡᱟᱹᱣ ᱠᱟᱫᱟ, ᱞᱮᱠᱤᱱ ᱫᱷᱚᱨᱚᱢ ᱫᱚ ᱮᱱᱟᱱ ᱨᱮ ᱥᱤᱨᱡᱟᱹᱣ ᱴᱷᱤᱠ ᱠᱟᱜ ᱠᱟᱱᱟ, ᱟᱸᱡᱚᱢ? ᱫᱷᱚᱨᱚᱢ ᱯᱨᱚᱪᱟᱨᱚᱠ ᱮᱢ ᱦᱩᱭ ᱫᱟᱲᱮᱭᱟᱜᱼᱟ᱾ ᱫᱷᱚᱨᱚᱢ ᱯᱨᱚᱪᱟᱨ, ᱦᱮᱸ, ᱫᱷᱚᱨᱚᱢ ᱜᱤᱧ ᱯᱨᱚᱪᱟᱨ ᱠᱟᱱᱟ, ᱯᱨᱚᱪᱟᱨ ᱫᱚ᱾ ᱟᱫᱚ ᱚᱠᱚᱭ ᱫᱚ ᱮᱱᱛᱮ ᱫᱷᱚᱨᱚᱢ ᱜᱩᱨᱩ ᱫᱚ ᱟᱞᱚᱢ, ᱦᱮᱸ ᱜᱚᱢᱠᱮ, ᱟᱨ ᱤᱧ ᱦᱚᱸ ᱫᱷᱚᱨᱚᱢ ᱜᱤᱧ ᱯᱨᱚᱪᱟᱨ ᱠᱟᱱᱟ, ᱟᱨ ᱥᱮ ᱫᱷᱚᱨᱚᱢ ᱜᱮᱠᱚ ᱮᱱᱛᱮ ᱠᱚ, ᱤᱧ ᱴᱷᱮᱱ ᱫᱷᱚᱨᱚᱢ ᱢᱮᱱᱟᱜ ᱛᱮᱜᱮ ᱥᱮ ᱫᱷᱚᱨᱚᱢ ᱠᱟᱛᱷᱟ ᱫᱚᱧ ᱞᱟᱹᱭ ᱟᱠᱚ ᱠᱟᱱᱟ᱾ ᱵᱟᱝ, ᱴᱷᱤᱠ ᱠᱟᱱ ᱜᱮᱭᱟ᱾ ᱟᱫᱚ ᱟᱢ ᱫᱚ ᱫᱷᱚᱨᱚᱢ ᱜᱩᱨᱩ ᱫᱚ ᱟᱞᱚᱢ ᱞᱟᱹᱭ ᱛᱟᱵᱚᱱᱟ, ᱫᱷᱚᱨᱚᱢ ᱯᱨᱚᱪᱟᱨᱚᱠ ᱞᱟᱹᱭ ᱛᱟᱵᱚᱱ ᱢᱮ᱾ ᱴᱷᱤᱠ ᱜᱮᱭᱟ? ᱫᱷᱚᱨᱚᱢ ᱜᱩᱨᱩ ᱫᱚ ᱩᱱᱤ ᱜᱮ ᱞᱟᱹᱭᱚᱜᱼᱟ ᱡᱟᱦᱟᱸᱭ ᱫᱷᱚᱨᱚᱢᱮ ᱥᱤᱨᱡᱟᱹᱣ ᱟᱠᱟᱫ᱾ ᱛᱟᱦᱞᱮ ᱫᱷᱚᱨᱚᱢ ᱜᱩᱨᱩ ᱠᱟᱱᱟ᱾ ᱡᱮᱢᱚᱱ ᱠᱟᱛᱷᱟ ᱵᱟᱪᱚᱠ, ᱦᱮᱸ ᱥᱮ? ᱥᱚᱱᱟᱛᱚᱱ ᱨᱮᱱᱟᱜ ᱠᱟᱛᱷᱟ ᱵᱟᱪᱚᱠ ᱱᱤᱛᱚᱜ ᱡᱮᱭᱥᱮ ᱠᱤ ᱱᱩᱭ ᱟᱹᱰᱤ ᱜᱟᱱ ᱢᱮᱱᱟᱜ ᱟᱠᱟᱫ ᱠᱚᱣᱟ, ᱦᱮᱸ ᱥᱮ? ᱵᱟᱜᱮᱥᱚᱨ ᱫᱷᱟᱢ ᱨᱮᱱᱟᱜ ᱠᱟᱛᱷᱟᱢ ᱟᱸᱡᱚᱢ ᱟᱠᱟᱫᱟ? ᱵᱟᱜᱮᱥᱚᱨ ᱫᱷᱟᱢ ᱨᱮᱱᱟᱜ ᱠᱟᱛᱷᱟᱢ ᱟᱸᱡᱚᱢ ᱵᱟᱲᱟ ᱟᱠᱟᱫᱟ ᱡᱟᱦᱟᱸ ᱛᱤᱥ? ᱫᱷᱤᱨᱮᱱᱫᱨᱚ ᱥᱟᱥᱛᱨᱤᱭᱟᱜ, ᱱᱟᱥᱮᱭᱟᱜ, ᱱᱟᱥᱮᱭᱟᱜ ᱜᱚᱢᱠᱮ, ᱦᱟᱯᱮ ᱦᱟᱯᱮ ᱛᱮᱞᱟᱝ ᱨᱚᱯᱚᱲᱟ, ᱵᱟᱞᱟᱝ ᱠᱷᱟᱹᱯᱟᱹᱨᱤᱜᱼᱟ᱾ ᱦᱮᱸ, ᱦᱮᱸ, ᱴᱷᱤᱠ ᱜᱮᱭᱟ᱾ ᱪᱮᱫᱟᱜ ᱥᱮ ᱟᱞᱟᱝ ᱫᱚ ᱛᱟᱯᱟᱢ ᱞᱟᱹᱜᱤᱫ ᱫᱚ ᱵᱟᱞᱟᱝ ᱨᱚᱯᱚᱲ ᱠᱟᱱᱟ, ᱦᱮᱸ? ᱱᱚᱰᱮ ᱫᱚ ᱞᱟᱹᱯᱟᱹᱭ ᱞᱟᱹᱜᱤᱫ ᱞᱟᱝ ᱨᱚᱯᱚᱲ ᱠᱟᱱᱟ, ᱢᱤᱫ ᱢᱤᱫ ᱛᱮᱞᱟᱝ ᱨᱚᱯᱚᱲ᱾ ᱥᱚᱱᱟᱛᱚᱱ ᱨᱤᱱᱤᱡ ᱠᱟᱛᱷᱟ ᱵᱟᱪᱚᱠ ᱞᱮᱠᱟᱛᱮ ᱡᱩᱫᱤ ᱢᱤᱫ ᱦᱚᱲ ᱵᱚᱱ ᱧᱮᱞᱮᱭᱟ, ᱛᱚ ᱮᱱᱠᱷᱟᱱ ᱩᱱᱤ ᱫᱚ ᱫᱷᱤᱨᱮᱱᱫᱨᱚ ᱥᱟᱥᱛᱨᱤ ᱢᱮᱱᱛᱮ, ᱡᱟᱦᱟᱸᱭ ᱫᱚ ᱵᱟᱜᱮᱥᱚᱨ ᱫᱷᱟᱢ ᱥᱚᱨᱠᱟᱨᱮ ᱪᱟᱹᱞᱩᱭᱮᱫᱟ, ᱱᱚᱝᱠᱟᱱᱤᱡ᱾ ᱛᱚ ᱱᱩᱭ ᱫᱚ ᱧᱮᱞ ᱢᱮ, ᱫᱷᱚᱨᱚᱢ ᱜᱩᱨᱩ ᱫᱚ ᱵᱟᱭ ᱞᱟᱹᱭᱟ, ᱱᱩᱭ ᱫᱚ ᱠᱟᱛᱷᱟ ᱵᱟᱪᱚᱠ ᱮ ᱞᱟᱹᱭᱟ᱾ ᱦᱮᱸ, ᱟᱨ ᱟᱢ ᱫᱚᱢ ᱞᱟᱹᱭᱮᱫ ᱠᱟᱱ ᱛᱟᱵᱚᱱᱟ, ᱟᱢ ᱫᱚᱢ ᱞᱟᱹᱭᱮᱫ ᱠᱟᱱ ᱛᱟᱵᱚᱱᱟ ᱥᱚᱱᱟᱛᱚᱱ ᱫᱷᱚᱨᱚᱢ ᱜᱩᱨᱩ ᱠᱟᱹᱱᱟᱹᱧ᱾ ᱦᱮᱸ ᱥᱮ ᱜᱚᱢᱠᱮ? ᱛᱚ ᱥᱚᱱᱟᱛᱚᱱ ᱫᱷᱚᱨᱚᱢ ᱜᱩᱨᱩ, ᱦᱮᱸ, ᱯᱳᱭᱞᱳ ᱠᱟᱛᱷᱟ, ᱦᱮᱸ, ᱛᱚ ᱥᱚᱱᱟᱛᱚᱱ ᱫᱷᱚᱨᱚᱢ ᱜᱩᱨᱩ ᱡᱟᱦᱟᱸᱢ ᱞᱟᱹᱭᱮᱫ ᱠᱟᱱ ᱛᱟᱞᱟᱝᱟ, ᱱᱚᱣᱟ ᱫᱚ ᱵᱟᱹᱧ ᱵᱟᱲᱟᱭᱟ ᱚᱠᱟ ᱞᱮᱠᱟᱨᱮᱢ ᱞᱟᱹᱭᱚᱜ ᱠᱟᱱᱟ᱾ ᱟᱢ ᱫᱚ ᱥᱚᱱᱟᱛᱚᱱ ᱫᱷᱚᱨᱚᱢ ᱯᱨᱚᱪᱟᱨᱚᱠ ᱮᱢ ᱦᱩᱭ ᱫᱟᱲᱮᱭᱟᱜᱼᱟ, ᱫᱷᱚᱨᱚᱢ ᱜᱩᱨᱩ ᱫᱚ ᱵᱟᱢ ᱦᱩᱭ ᱫᱟᱲᱮᱭᱟᱜᱼᱟ᱾ ᱟᱫᱚ ᱚᱱᱟ ᱫᱚ ᱠᱟᱹᱴᱤᱡ ᱥᱚᱝᱥᱳᱫᱷᱚᱱ ᱛᱟᱞᱟᱝ ᱢᱮ, ᱩᱰᱨᱟᱹᱣ ᱛᱟᱞᱟᱝ ᱢᱮ ᱚᱱᱟ ᱠᱟᱛᱷᱟ᱾ ᱨᱟᱠᱟᱵ, ᱚᱱᱟ ᱠᱟᱛᱷᱟ ᱫᱚ ᱢᱟᱱᱮ ᱪᱮᱫ ᱤᱧ ᱞᱟᱹᱭᱟ, ᱚᱱᱟ ᱠᱟᱛᱷᱟ ᱫᱚ ᱵᱟᱭ ᱥᱟᱡᱟᱜ ᱠᱟᱱᱟ᱾ ᱚᱱᱟ ᱫᱚ ᱵᱷᱩᱞᱮᱢ ᱞᱟᱹᱭ ᱠᱮᱫ ᱛᱟᱞᱟᱝᱟ᱾ ᱫᱷᱚᱨᱚᱢ ᱜᱩᱨᱩ ᱫᱚ ᱵᱟᱝ, ᱫᱷᱚᱨᱚᱢ ᱯᱨᱚᱪᱟᱨᱚᱠ ᱞᱟᱹᱭᱚᱜ ᱢᱮ, ᱮᱱᱠᱷᱟᱱ ᱴᱷᱤᱠᱟᱹᱱ ᱜᱮᱭᱟ᱾ ᱦᱳᱭ, ᱯᱚᱱᱟ ᱦᱟᱸᱥᱫᱟ ᱜᱚᱢᱠᱮ, ᱵᱩᱡᱽ ᱧᱟᱢ ᱮᱱᱟ ᱤᱧᱟᱹᱜ ᱜᱟᱞᱢᱟᱨᱟᱣ? ᱢᱟ ᱨᱚᱲ ᱤᱫᱤ ᱢᱮ᱾ ᱦᱳᱭ, ᱦᱳᱭ᱾ ᱞᱟᱦᱟ ᱥᱮᱫ ᱠᱟᱛᱷᱟ ᱱᱚᱣᱟ ᱠᱟᱱᱟ ᱡᱮ ᱟᱵᱚ ᱥᱟᱱᱛᱟᱲ ᱫᱚ ᱥᱚᱱᱟᱛᱚᱱ ᱮᱱᱟ ᱵᱚ ᱛᱤᱥ ᱠᱷᱚᱱ? ᱪᱮᱫ ᱞᱮᱠᱟ ᱨᱮ? ᱦᱮᱸ? ᱤᱧᱟᱹᱜ ᱠᱩᱠᱞᱤ, ᱯᱩᱭᱞᱩ ᱠᱩᱠᱞᱤ ᱠᱟᱱ ᱛᱤᱧᱟ ᱟᱢ ᱴᱷᱮᱱ, ᱡᱮ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ, ᱱᱩᱠᱩ ᱥᱚᱱᱟᱛᱚᱱ ᱮᱱᱟ ᱠᱚ ᱚᱠᱟ ᱞᱮᱠᱟᱨᱮ? ᱮᱱᱟᱝ ᱥᱚᱛ ᱡᱩᱜᱽ ᱠᱷᱚᱡ ᱜᱮ ᱥᱚᱱᱟᱛᱚᱱ ᱢᱟ ᱢᱮᱱᱟᱜ ᱵᱟᱵᱟ᱾ ᱥᱚᱱᱟᱛᱚᱱ ᱠᱚ ᱢᱟ, ᱥᱚᱱᱟᱛᱚᱱ ᱫᱷᱚᱨᱚᱢ ᱡᱟᱦᱟᱸ ᱠᱟᱱᱟ, ᱱᱚᱣᱟ ᱵᱨᱟᱦᱢᱚᱵᱟᱫᱤ ᱫᱷᱚᱨᱚᱢ ᱠᱟᱱᱟ᱾ ᱪᱮᱫ ᱫᱷᱚᱨᱚᱢ ᱠᱟᱱᱟ? ᱱᱩᱠᱩ ᱡᱟᱦᱟᱸ ᱢᱮᱱᱟᱜ ᱟᱠᱟᱫ ᱥᱚᱱᱟᱛᱚᱱ ᱫᱷᱚᱨᱚᱢ ᱨᱮᱱᱟᱜ ᱡᱟᱦᱟᱸ ᱱᱤᱛᱚᱜ ᱩᱯᱨᱩᱢ ᱢᱮᱱᱟᱜᱼᱟ, ᱚᱱᱟ ᱢᱟ ᱦᱤᱱᱫᱩ ᱫᱷᱚᱨᱚᱢ ᱠᱟᱱᱟ᱾ ᱥᱚᱱᱟᱛᱚᱱ ᱜᱮᱥᱮ ᱦᱤᱱᱫᱩ, ᱥᱚᱱᱟᱛᱚᱱ ᱠᱷᱚᱱ ᱜᱮ ᱦᱤᱱᱫᱩ ᱟᱠᱟᱱᱟ᱾ ᱟᱨ ᱦᱤᱱᱫᱩ ᱠᱚᱣᱟᱜ ᱡᱟᱦᱟᱸ ᱱᱤᱛᱚᱜ ᱩᱯᱨᱩᱢ ᱢᱮᱱᱟᱜᱼᱟ, ᱚᱱᱟ ᱫᱚ ᱵᱨᱟᱦᱢᱚᱵᱟᱫᱤ ᱵᱤᱪᱟᱹᱨ ᱫᱷᱟᱨᱟ ᱠᱟᱱᱟ, ᱫᱷᱚᱨᱚᱢ ᱫᱚ ᱵᱟᱝ ᱠᱟᱱᱟ᱾ ᱪᱮᱫᱟᱜ ᱥᱮ ᱥᱚᱱᱟᱛᱚᱱ ᱨᱮᱱᱟᱜ ᱡᱟᱦᱟᱸ ᱛᱤᱱᱟᱹᱜ ᱫᱷᱚᱨᱚᱢ ᱜᱨᱚᱱᱛᱷ ᱢᱮᱱᱟᱜ ᱟᱠᱟᱫ, ᱯᱩᱛᱷᱤ ᱠᱚ ᱢᱮᱱᱟᱜᱼᱟ, ᱯᱚᱛᱚᱵ ᱠᱚ ᱢᱮᱱᱟᱜᱼᱟ, ᱯᱟᱲᱦᱟᱣ ᱠᱟᱜ ᱟᱢ ᱥᱮ ᱵᱟᱝ ᱦᱟᱸᱜ ᱵᱟᱹᱧ ᱵᱟᱲᱟᱭᱟ, ᱤᱧ ᱫᱚ ᱯᱟᱲᱦᱟᱣ ᱠᱟᱛᱮ ᱜᱤᱧ ᱞᱟᱹᱭ ᱮᱫᱟ᱾ ᱭᱟᱱᱤ ᱦᱤᱱᱫᱩ ᱥᱟᱥᱛᱨᱚ ᱨᱮ ᱡᱟᱦᱟᱸ ᱛᱤᱱᱟᱹᱜ ᱢᱮᱱᱟᱜ ᱟᱠᱟᱫ, ᱚᱠᱟ ᱨᱮᱦᱚᱸ ᱦᱤᱱᱫᱩ ᱫᱷᱚᱨᱚᱢ ᱢᱮᱱᱛᱮ ᱪᱷᱟᱹᱴᱭᱟᱹᱨ ᱜᱮ ᱵᱟᱹᱱᱩᱜᱼᱟ᱾ ᱱᱤᱛᱚᱜ ᱚᱠᱛᱚ ᱨᱮ ᱛᱤᱸᱜᱩ ᱠᱟᱛᱮ ᱥᱚᱱᱟᱛᱚᱱ ᱫᱷᱚᱨᱚᱢ ᱢᱮᱱᱛᱮ ᱫᱚ ᱚᱠᱚᱭ ᱦᱚᱸ ᱵᱟᱠᱚ ᱢᱟᱱᱟᱣᱟ᱾ ᱡᱟᱦᱟᱸᱭ ᱠᱚ ᱢᱟᱱᱟᱣᱮᱫ ᱛᱟᱦᱮᱱᱟ, ᱩᱱᱠᱩ ᱢᱤᱫᱴᱮᱱ ᱦᱚᱸ ᱵᱟᱹᱱᱩᱜ ᱠᱚᱣᱟ᱾ ᱥᱮ ᱚᱱᱟ ᱫᱷᱚᱨᱚᱢ ᱜᱮ ᱵᱟᱝ ᱠᱟᱱᱟ᱾ ᱪᱮᱫᱟᱜ ᱥᱮ ᱚᱸᱰᱮ ᱠᱷᱚᱱ ᱞᱟᱦᱟ ᱥᱮᱫ ᱦᱮᱡ ᱠᱟᱛᱮ ᱚᱱᱟ ᱥᱚᱱᱟᱛᱚᱱ ᱠᱷᱚᱱ ᱜᱮᱠᱚ ᱦᱤᱱᱫᱩ ᱫᱷᱚᱨᱚᱢ ᱠᱮᱫᱟ᱾ ᱟᱨ ᱦᱤᱱᱫᱩ ᱥᱟᱥᱛᱨᱚ ᱡᱩᱫᱤᱢ ᱯᱟᱲᱦᱟᱣᱟ, ᱮᱱᱠᱷᱟᱱ ᱚᱠᱟ ᱨᱮᱦᱚᱸ ᱦᱤᱱᱫᱩ ᱫᱷᱚᱨᱚᱢ ᱢᱮᱱᱛᱮ ᱠᱟᱛᱷᱟ ᱩᱪᱷᱟᱹᱱ ᱜᱮ ᱵᱟᱹᱱᱩᱜᱼᱟ᱾ ᱟᱨ ᱟᱢᱮᱢ ᱞᱟᱹᱭᱮᱫ ᱛᱟᱞᱟᱝᱟ ᱡᱮ ᱥᱚᱱᱟᱛᱚᱱ ᱫᱷᱚᱨᱚᱢ ᱜᱩᱨᱩ ᱠᱟᱹᱱᱟᱹᱧ᱾ ᱯᱩᱭᱞᱩ ᱥᱚᱱᱟᱛᱚᱱ ᱫᱷᱚᱨᱚᱢ ᱨᱮᱱᱟᱜ ᱡᱟᱦᱟᱸ ᱯᱟᱱᱛᱷ ᱠᱟᱱᱟ ᱱᱤᱛᱚᱜ ᱦᱤᱱᱫᱩ ᱫᱷᱚᱨᱚᱢ, ᱚᱱᱟ ᱢᱟ ᱦᱤᱱᱫᱩ ᱫᱷᱚᱨᱚᱢ ᱜᱮ ᱵᱟᱝ ᱞᱮᱠᱷᱟᱣ ᱟᱠᱟᱱᱟ᱾ ᱦᱤᱱᱫᱩ ᱫᱚ ᱫᱷᱚᱨᱚᱢ ᱫᱚ ᱵᱟᱝ ᱠᱟᱱᱟ, ᱞᱮᱠᱤᱱ ᱫᱷᱚᱨᱚᱢ ᱫᱚ ᱥᱚᱱᱟᱛᱚᱱ ᱠᱟᱱᱟ᱾ ᱟᱫᱚ ᱫᱷᱚᱨᱚᱢ ᱥᱚᱱᱟᱛᱚᱱ ᱠᱟᱱᱟ, ᱟᱸᱡᱚᱢ ᱛᱟᱵᱚᱱ ᱢᱮ᱾ ᱛᱚ ᱥᱚᱱᱟᱛᱚᱱ, ᱱᱟᱥᱮ, ᱱᱟᱥᱮ, ᱦᱤᱱᱫᱩ, ᱥᱚᱱᱟᱛᱚᱱ ᱦᱚᱸ ᱡᱩᱫᱤ ᱫᱷᱚᱨᱚᱢ ᱠᱟᱱᱟ, ᱛᱚ ᱱᱚᱣᱟ ᱨᱮᱱᱟᱜ ᱠᱳᱰ ᱛᱤᱱᱟᱹᱜ ᱠᱟᱱᱟ? ᱥᱚᱱᱟᱛᱚᱱ ᱫᱷᱚᱨᱚᱢ ᱛᱚ ᱟᱵᱚ ᱵᱷᱟᱨᱚᱛ ᱫᱤᱥᱚᱢ ᱨᱮ ᱚᱠᱟ ᱨᱮᱦᱚᱸ ᱥᱤᱠᱨᱤᱛᱤ ᱵᱟᱭ ᱧᱟᱢ ᱟᱠᱟᱫᱼᱟ, ᱦᱤᱱᱫᱩ ᱨᱮᱱᱟᱜ ᱧᱟᱢ ᱟᱠᱟᱫᱼᱟᱭ᱾ ᱡᱟᱵᱠᱤ ᱚᱱᱟ ᱵᱟᱝ ᱠᱟᱱᱟ, ᱮᱱᱛᱮ ᱨᱮᱦᱚᱸ ᱚᱱᱟ ᱨᱮᱱᱟᱜ ᱢᱤᱫᱴᱮᱱ ᱠᱳᱰ ᱢᱮᱱᱟᱜ ᱟᱠᱟᱫᱼᱟ, ᱦᱮᱸ ᱥᱮ? ᱥᱚᱱᱟᱛᱚᱱ ᱨᱮᱱᱟᱜ ᱡᱮ ᱥᱚᱱᱟᱛᱚᱱ ᱜᱮ ᱡᱩᱫᱤ ᱫᱷᱚᱨᱚᱢ ᱠᱟᱱᱟ, ᱛᱚ ᱠᱳᱰ ᱱᱟᱢᱵᱟᱨ ᱛᱤᱱᱟᱹᱜ ᱠᱟᱱᱟ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ? ᱟᱢᱟᱜ ᱠᱟᱛᱷᱟ ᱜᱤᱧ ᱢᱟᱱᱟᱣ ᱠᱮᱜᱼᱟ, ᱤᱧ ᱟᱢᱟᱜ ᱠᱟᱛᱷᱟ ᱵᱟᱹᱧ ᱮᱲᱮ ᱞᱮᱜᱼᱟ᱾ ᱛᱚ ᱫᱷᱚᱨᱚᱢ ᱜᱩᱨᱩ ᱡᱮᱦᱮᱛᱩᱢ ᱞᱟᱹᱭᱮᱱᱟ, ᱪᱚᱞᱚ ᱫᱷᱚᱨᱚᱢ ᱜᱩᱨᱩ ᱛᱮᱜᱮ ᱞᱟᱝ ᱠᱟᱛᱷᱟᱭᱟ, ᱦᱮᱸ ᱥᱮ? ᱛᱚ ᱫᱷᱚᱨᱚᱢ ᱜᱩᱨᱩ ᱴᱷᱮᱱ ᱠᱷᱚᱱ ᱢᱟ ᱵᱟᱲᱟᱭ ᱛᱟᱦᱮᱸ ᱫᱚᱨᱠᱟᱨ ᱠᱟᱱᱟ ᱡᱮ ᱥᱚᱝᱵᱤᱫᱷᱟᱱ ᱨᱮ ᱥᱚᱱᱟᱛᱚᱱ ᱫᱷᱚᱨᱚᱢ ᱫᱚ ᱚᱠᱟᱴᱟᱜ ᱠᱳᱰ, ᱛᱤᱱᱟᱹᱜ ᱱᱟᱢᱵᱟᱨ ᱠᱳᱰ ᱨᱮ ᱢᱮᱱᱟᱜ ᱟᱠᱟᱫᱟ? ᱤᱧ ᱫᱚ ᱫᱮᱠᱷᱚ, ᱱᱚᱛᱮ ᱟᱸᱡᱚᱢ ᱢᱮ, ᱦᱮᱸ? ᱦᱮᱞᱳ᱾ ᱤᱧ ᱡᱟᱦᱟᱸᱧ ᱠᱩᱞᱤ ᱠᱮᱫ ᱢᱮᱭᱟ ᱜᱚᱝᱠᱮ, ᱱᱟᱥᱮᱭᱟᱜ ᱟᱸᱡᱚᱢ ᱢᱮ, ᱟᱸᱡᱚᱢ ᱢᱮ᱾ ᱤᱧ ᱢᱤᱫᱴᱮᱡ ᱠᱟᱛᱷᱟᱧ ᱞᱟᱹᱭᱟ, हसुआ के बियाह में खुरपी का गीत मत गाइए। ᱢᱮᱱᱫᱚ ᱦᱟᱹᱥᱩᱣᱟᱹ ᱨᱮᱱᱟᱜ ᱵᱟᱯᱞᱟ ᱨᱮ ᱟᱢ ᱫᱚ ᱠᱷᱩᱨᱯᱤ ᱨᱮᱱᱟᱜ ᱜᱤᱛ ᱛᱮᱢ ᱥᱮᱨᱮᱧᱟ ᱛᱚ ᱵᱟᱭ ᱦᱩᱭᱩᱜᱼᱟ ᱥᱮ? ᱤᱧ ᱡᱟᱦᱟᱸᱧ ᱠᱩᱞᱤᱧ ᱫᱚᱦᱚ ᱠᱮᱫᱟ ᱟᱨ ᱟᱹᱰᱤ ᱯᱩᱥᱴᱟᱹ ᱥᱟᱞᱟᱜ ᱤᱧ ᱫᱚᱦᱚ ᱠᱟᱫᱟ᱾ ᱟᱹᱰᱤ ᱯᱩᱥᱴᱟᱹ ᱥᱟᱞᱟᱜ᱾ ᱟᱢᱮᱢ ᱢᱮᱱ ᱠᱮᱫᱟ ᱥᱚᱱᱟᱛᱚᱱ ᱫᱷᱚᱨᱚᱢ ᱦᱤᱱᱫᱩ ᱫᱷᱚᱨᱚᱢ ᱫᱚ ᱵᱟᱝ ᱠᱟᱱᱟ᱾ ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱦᱤᱱᱫᱩ ᱫᱷᱚᱨᱚᱢ ᱵᱟᱝ ᱠᱟᱱᱟ᱾ ᱟᱜᱟᱨ ᱦᱤᱱᱫᱩ ᱫᱷᱚᱨᱚᱢ ᱵᱟᱝ ᱠᱟᱱᱟ, ᱛᱚ ᱥᱚᱝᱵᱤᱫᱷᱟᱱ ᱨᱮ ᱪᱤᱠᱟᱹᱛᱮ ᱥᱤᱠᱨᱤᱛᱤ ᱮᱢ ᱠᱮᱭᱟ ᱵᱷᱟᱨᱚᱛ ᱥᱚᱨᱠᱟᱨ? ᱢᱤᱫᱴᱮᱱ, ᱮᱱᱠᱷᱟᱱ ᱟᱢ ᱜᱟᱞᱟᱛ ᱮᱢ ᱞᱟᱹᱭᱮᱜᱼᱟ᱾ ᱟᱨ ᱟᱹᱰᱤ ᱥᱚᱨᱠᱟᱨ ᱮᱢ ᱞᱟᱹᱭᱟ ᱡᱮ ᱦᱤᱱᱫᱩ ᱥᱟᱥᱛᱨᱚ, ᱱᱟᱥᱮ, ᱱᱟᱥᱮ, ᱤᱧ ᱯᱩᱨᱟᱹᱣ ᱞᱟᱹᱜᱤᱫ ᱜᱚᱢᱠᱮ, ᱟᱫᱚ ᱤᱧ ᱱᱟᱥᱮ ᱤᱧ ᱯᱩᱨᱟᱹᱣ ᱞᱟᱹᱜᱤᱫ, ᱟᱫᱚ ᱟᱢ ᱞᱟᱹᱭ ᱛᱟᱞᱟᱝ ᱢᱮᱥᱮ᱾ ᱤᱧ ᱟᱨᱚᱧ ᱟᱥᱟᱱᱟᱢ ᱠᱟᱱᱟ, ᱟᱢ ᱵᱩᱡᱽ ᱨᱮ ᱮᱴᱠᱮᱴᱚᱬᱮ ᱵᱟᱝ ᱦᱩᱭᱩᱜ, ᱤᱧ ᱟᱥᱟᱱᱟᱢ ᱠᱟᱱᱟ, ᱦᱮᱸ ᱥᱮ? ᱢᱮᱱᱠᱷᱟᱱ ᱦᱤᱱᱫᱩ ᱥᱟᱥᱛᱨᱚ ᱡᱩᱫᱤᱢ ᱯᱟᱲᱦᱟᱣᱟ, ᱚᱠᱟ ᱨᱮᱦᱚᱸ ᱦᱤᱱᱫᱩ ᱫᱷᱚᱨᱚᱢ ᱨᱮᱱᱟᱜ ᱩᱞᱞᱮᱠᱷ ᱵᱟᱹᱱᱩᱜᱼᱟ᱾ ᱟᱢᱮᱢ ᱞᱟᱹᱭᱮᱜᱼᱟ ᱡᱮ ᱵᱟᱝ, ᱦᱤᱱᱫᱩ ᱫᱚ ᱫᱷᱚᱨᱚᱢ ᱵᱟᱝ ᱠᱟᱱᱟ᱾ ᱤᱧ ᱦᱚᱧ ᱞᱟᱹᱭᱮᱫᱟ ᱦᱤᱱᱫᱩ ᱫᱷᱚᱨᱚᱢ ᱵᱟᱝ ᱠᱟᱱᱟ, ᱪᱮᱫᱟᱜ ᱥᱮ ᱦᱤᱱᱫᱩ ᱥᱟᱥᱛᱨᱚ ᱨᱮᱜᱮ ᱦᱤᱱᱫᱩ ᱫᱷᱚᱨᱚᱢ ᱚᱞ ᱵᱟᱹᱱᱩᱜᱼᱟ, ᱦᱮᱸ ᱥᱮ? ᱚᱠᱟ ᱨᱮᱦᱚᱸ ᱚᱞ ᱵᱟᱹᱱᱩᱜᱼᱟ ᱡᱮ ᱦᱤᱱᱫᱩ ᱫᱚ ᱢᱤᱫᱴᱮᱱ ᱫᱷᱚᱨᱚᱢ ᱠᱟᱱᱟ ᱢᱮᱱᱛᱮ᱾ ᱟᱢᱮᱢ ᱞᱟᱹᱭᱟ ᱥᱚᱱᱟᱛᱚᱱ ᱫᱷᱚᱨᱚᱢ ᱠᱟᱱᱟ, ᱪᱚᱞᱚ ᱤᱧ ᱦᱚᱧ ᱢᱟᱱᱟᱣ ᱠᱮᱭᱟ ᱥᱚᱱᱟᱛᱚᱱ ᱫᱷᱚᱨᱚᱢ ᱠᱟᱱᱟ, ᱢᱮᱱᱠᱷᱟᱱ ᱥᱚᱱᱟᱛᱚᱱ ᱫᱷᱚᱨᱚᱢ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱫᱷᱚᱨᱚᱢ ᱨᱮᱱᱟᱜ ᱥᱤᱠᱨᱤᱛᱤ ᱡᱟᱦᱟᱸ ᱨᱮ ᱮᱢ ᱟᱠᱟᱫ ᱠᱚ, ᱚᱸᱰᱮ ᱛᱤᱱᱟᱹᱜ ᱱᱟᱢᱵᱟᱨ ᱨᱮ ᱮᱢ ᱟᱠᱟᱫ? ᱠᱟᱹᱴᱤᱡ ᱱᱚᱣᱟ ᱞᱟᱹᱭ ᱠᱟᱱᱟ᱾ ᱟᱫᱚ ᱤᱧᱟᱹᱜ ᱠᱟᱛᱷᱟᱢ ᱟᱸᱡᱚᱢᱟ? ᱦᱮᱸ, ᱟᱸᱡᱚᱢ᱾ ᱦᱮᱞᱳ᱾ ᱤᱧᱟᱹᱜ ᱠᱩᱠᱞᱤ ᱡᱟᱦᱟᱸᱧ ᱫᱚᱦᱚ ᱠᱮᱫᱟ, ᱚᱱᱟ ᱛᱮᱞᱟ ᱮᱢ᱾ ᱛᱟᱦᱞᱮ ᱡᱟᱦᱟᱸᱭ ᱢᱮᱱᱟᱜ ᱛᱟᱞᱟᱝᱟ ᱚᱱᱛᱚᱨ ᱟᱨᱥᱤ, ᱱᱩᱭ ᱟᱞᱟᱝ ᱵᱟᱱᱟ ᱦᱚᱲ ᱛᱮ ᱨᱚᱲ ᱦᱚᱪᱚ ᱞᱟᱝᱟ᱾ ᱤᱧᱟᱹᱜ ᱠᱩᱠᱞᱤ ᱡᱟᱦᱟᱸ ᱠᱟᱱᱟ, ᱚᱱᱛᱚᱨ ᱟᱨᱥᱤ ᱵᱚᱭᱦᱟᱧ ᱢᱮᱛᱟᱭᱟ ᱡᱮ, ᱜᱚᱢᱠᱮ, ᱱᱚᱣᱟ ᱠᱩᱠᱞᱤ ᱠᱷᱚᱱ ᱵᱟᱵᱚ ᱫᱟᱹᱲ ᱢᱟ᱾ ᱱᱚᱣᱟ ᱠᱩᱠᱞᱤ ᱨᱮᱱᱟᱜ ᱛᱮᱞᱟᱧ ᱠᱷᱚᱡᱚᱜ ᱠᱟᱱᱟ ᱡᱮ ᱥᱚᱱᱟᱛᱚᱱ ᱫᱷᱚᱨᱚᱢ ᱨᱮᱱᱟᱜ ᱫᱷᱚᱨᱚᱢ ᱠᱳᱰ ᱛᱤᱱᱟᱹᱜ ᱱᱟᱢᱵᱟᱨ ᱠᱟᱱᱟ? ᱱᱚᱛᱮ ᱟᱸᱡᱚᱢ ᱢᱮ᱾ ᱜᱟᱞᱢᱟᱨᱟᱣ ᱞᱟᱦᱟ ᱥᱮᱫ ᱪᱟᱞᱟᱜ᱾ ᱦᱮᱸ, ᱟᱫᱚ ᱱᱚᱝᱠᱟᱭᱮᱱᱟ, ᱟᱸᱡᱚᱢ᱾ ᱟᱞᱮ ᱠᱚᱫᱚ ᱮᱱᱟ, ᱦᱮᱸ, ᱜᱩᱨᱩ ᱠᱚ ᱛᱟᱦᱮᱸ ᱠᱟᱱ ᱛᱟᱞᱮ, ᱜᱳᱯᱟᱞ ᱴᱩᱰᱩ ᱜᱩᱨᱩᱭ ᱛᱟᱦᱮᱸ ᱠᱟᱱ᱾ ᱩᱱᱤ ᱜᱩᱨᱩ ᱵᱟᱵᱟ ᱦᱚᱸ ᱯᱟᱲᱦᱟᱣ ᱫᱚ ᱵᱟᱭ ᱛᱟᱦᱮᱸ ᱠᱟᱱᱟ᱾ ᱱᱚᱛᱮ ᱟᱸᱡᱚᱢ ᱵᱮᱱ᱾ ᱠᱷᱟᱹᱞᱤ ᱟᱢᱜᱮᱢ ᱨᱚᱲ ᱠᱷᱟᱡ ᱫᱚ ᱵᱟᱝ, ᱟᱢᱜᱮᱢ ᱨᱚᱲ ᱠᱷᱟᱡ ᱫᱚ ᱠᱟᱛᱷᱟ ᱫᱚ ᱵᱟᱝ ᱯᱟᱱᱛᱮᱜ ᱛᱟᱞᱟᱝᱟ, ᱟᱸᱡᱚᱢ᱾ ᱦᱮᱸ, ᱞᱟᱹᱭ ᱞᱮᱢ᱾ ᱠᱷᱟᱹᱞᱤ ᱟᱢᱜᱮᱢ ᱨᱚᱲ ᱠᱷᱟᱡ ᱫᱚ ᱠᱟᱛᱷᱟ ᱵᱟᱝ ᱯᱟᱱᱛᱮᱜᱼᱟ᱾ ᱤᱧ ᱚᱱᱠᱟᱧ ᱞᱟᱹᱭ ᱟᱢᱟ, ᱚᱠᱟ ᱥᱚᱢᱚᱭ ᱤᱧ ᱵᱩᱡᱷᱟᱹᱣ ᱟᱢᱟ᱾ ᱤᱧ ᱢᱮᱱᱫᱟ, ᱟᱢ, ᱤᱧ ᱫᱚ ᱱᱚᱣᱟ ᱠᱷᱟᱹᱛᱤᱨ ᱨᱚᱲ ᱨᱮ ᱟᱸᱡᱚᱢ ᱞᱮᱢ ᱥᱮ᱾ ᱨᱚᱲ ᱵᱟᱝ ᱥᱟᱱᱟᱧ ᱠᱟᱱᱟ, ᱟᱢᱟᱜ ᱠᱟᱛᱷᱟ ᱜᱤᱧ ᱟᱸᱡᱚᱢᱟ, ᱢᱮᱱᱠᱷᱟᱱ ᱤᱧ ᱡᱟᱦᱟᱸ ᱠᱩᱠᱞᱤᱧ ᱫᱚᱦᱚᱭᱮᱫᱟ, ᱚᱱᱟ ᱠᱩᱠᱞᱤ ᱠᱷᱚᱱ ᱵᱟᱢ ᱫᱟᱹᱲᱮᱜᱼᱟ ᱥᱮ ᱜᱚᱝᱠᱮ, ᱚᱱᱟ ᱠᱩᱠᱞᱤ ᱨᱮᱱᱟᱜ ᱛᱮᱞᱟ ᱟᱸᱡᱚᱢ ᱢᱮ᱾ ᱛᱟᱞᱟᱝ ᱢᱮᱥᱮ᱾ ᱠᱷᱟᱹᱞᱤ ᱟᱢᱟᱜ ᱠᱟᱛᱷᱟ ᱜᱤᱧ ᱟᱸᱡᱚᱢᱟ, ᱥᱮ ᱞᱮᱠᱟᱱ ᱠᱟᱛᱷᱟ ᱫᱚ ᱵᱟᱝ ᱦᱩᱭᱩᱜᱼᱟ ᱛᱚ᱾ ᱠᱷᱟᱹᱞᱤ ᱟᱢᱟᱜ ᱠᱟᱛᱷᱟ ᱜᱤᱧ ᱟᱸᱡᱚᱢᱟ ᱟᱨ ᱤᱧᱮᱢ ᱛᱟᱹᱠᱤᱡ ᱟᱪᱪᱷᱟ, ᱤᱧ ᱵᱟᱹᱧ ᱛᱟᱹᱠᱤᱡᱮᱫ ᱢᱮᱭᱟ ᱜᱚᱝᱠᱮ, ᱟᱢᱟᱜ ᱢᱟ ᱞᱟᱹᱭ ᱢᱮ᱾ ᱟᱪᱪᱷᱟ, ᱟᱸᱡᱚᱢ ᱢᱮ᱾ ᱢᱟ ᱞᱟᱹᱭ ᱢᱮ᱾ ᱟᱞᱮ ᱡᱮ ᱛᱟᱦᱮᱸ ᱠᱟᱱ ᱜᱳᱯᱟᱞ ᱴᱩᱰᱩ ᱜᱩᱨᱩ, ᱩᱱᱤ ᱜᱩᱨᱩ ᱫᱚ ᱯᱟᱲᱦᱟᱜ ᱫᱚ ᱵᱟᱭ ᱛᱟᱦᱮᱸ ᱠᱟᱱᱟ, ᱳᱭᱥᱮ ᱱᱚᱝᱠᱟ ᱛᱷᱩᱛᱤ ᱛᱮᱜᱮ ᱩᱱᱤ ᱫᱚᱭ ᱞᱟᱹᱞᱟᱹᱭ ᱠᱟᱱ ᱛᱟᱦᱮᱸᱱᱟ᱾ ᱟᱨ ᱛᱷᱩᱛᱤ ᱛᱮᱜᱮ ᱞᱟᱹᱭ ᱠᱮᱫᱟ᱾ ᱤᱱᱟᱹ ᱛᱟᱭᱱᱚᱢ ᱩᱱᱤ ᱴᱷᱮᱡ ᱠᱷᱚᱡ ᱪᱮᱞᱟᱭ ᱵᱮᱱᱟᱣ ᱮᱱ ᱫᱚ ᱜᱩᱨᱩ ᱢᱤᱫᱴᱮᱡ ᱟᱨᱦᱚᱸ ᱵᱟᱵᱟ ᱨᱮᱱᱴᱟ ᱥᱚᱨᱮᱱ, ᱩᱱᱤ ᱫᱚ ᱛᱷᱚᱲᱟ ᱛᱷᱚᱲᱟ ᱚᱞᱚᱜ ᱯᱟᱲᱦᱟᱜ ᱵᱟᱲᱟᱭ ᱠᱟᱱ ᱛᱟᱦᱮᱸᱱᱟ᱾ ᱟᱫᱚ ᱛᱷᱩᱛᱤ ᱞᱮᱠᱟ ᱛᱮᱜᱮ, ᱱᱤᱭᱟᱹ ᱫᱚ ᱯᱩᱛᱷᱤ ᱞᱮᱠᱟ ᱛᱮᱫᱚ ᱟᱞᱮ ᱴᱷᱮᱡ ᱠᱷᱚᱡ ᱫᱚ ᱜᱩᱨᱩ ᱫᱚ ᱟᱹᱰᱤ ᱟᱸᱴ ᱫᱚ ᱵᱟᱠᱚ ᱩᱯᱮᱞ ᱠᱟᱱᱟ᱾ ᱟᱫᱚ ᱯᱩᱛᱷᱤ ᱞᱮᱠᱟ ᱛᱮᱫᱚ ᱰᱷᱮᱨ ᱫᱚ ᱵᱟᱠᱚ ᱩᱯᱮᱞ ᱠᱟᱱᱟ, ᱛᱷᱩᱛᱤ ᱞᱮᱠᱟ ᱛᱮᱜᱮ ᱢᱮᱱᱟᱜ ᱠᱟᱛᱷᱟ ᱫᱚ ᱮᱱᱟᱱ ᱦᱤᱦᱤᱲᱤ ᱯᱤᱯᱤᱲᱤ ᱪᱟᱭ ᱪᱟᱢᱯᱟ ᱜᱟᱲ ᱨᱮᱱᱟᱜ ᱠᱟᱛᱷᱟ ᱦᱮᱡ ᱤᱫᱤ ᱠᱟᱱᱟ᱾ ᱤᱧ ᱦᱚᱸ ᱛᱷᱩᱛᱤ ᱞᱮᱠᱟ ᱛᱮᱜᱮ ᱢᱤᱱᱟᱹᱧᱟ, ᱟᱹᱰᱤ ᱰᱷᱮᱨ ᱫᱚ ᱚᱞᱚᱜ ᱵᱟᱝ ᱠᱟᱱᱟ, ᱛᱷᱩᱛᱤ ᱞᱮᱠᱟ ᱛᱮᱜᱮ ᱤᱧ ᱫᱚᱧ ᱞᱟᱹᱭ ᱫᱟ᱾ ᱟᱪᱪᱷᱟ, ᱟᱵᱚ ᱫᱚ ᱥᱚᱛ ᱡᱩᱜᱽ ᱨᱮᱱ ᱦᱚᱲ ᱠᱟᱱᱟ ᱵᱚᱱ, ᱥᱚᱛ ᱢᱮᱱᱟᱜᱼᱟ, ᱥᱚᱛ ᱵᱤᱪᱟᱹᱨ ᱢᱮᱱᱟᱜᱼᱟ, ᱠᱟᱹᱢᱤ ᱢᱮᱱᱟᱜᱼᱟ, ᱥᱚᱛ ᱨᱮᱱᱟᱜ ᱵᱮᱣᱦᱟᱨ, ᱟᱨ ᱚᱱᱠᱟ ᱞᱮᱠᱟᱛᱮ ᱡᱩᱜᱽ ᱠᱷᱚᱱ ᱜᱮ ᱥᱚᱱᱟᱛᱚᱱ ᱜᱮᱠᱚ ᱢᱟᱱᱟᱣ ᱟᱹᱜᱩ ᱟᱠᱟᱫᱟ ᱜᱩᱨᱩ ᱠᱚᱦᱚᱸ᱾ ᱴᱷᱤᱠ ᱜᱮᱭᱟ, ᱮᱱᱠᱷᱟᱱ ᱯᱚᱱᱟ ᱦᱟᱸᱥᱫᱟ ᱛᱤᱱᱟᱹᱜ ᱚᱞᱚᱜ ᱯᱟᱲᱦᱟᱣ ᱟᱠᱟᱱᱟ? ᱤᱧ ᱫᱚ ᱟᱹᱰᱤ ᱠᱤᱪᱷᱩ ᱵᱟᱹᱧ ᱯᱟᱲᱦᱟᱣ ᱟᱠᱟᱱᱟ᱾ ᱟᱢ ᱦᱚᱸ ᱵᱟᱢ ᱯᱟᱲᱦᱟᱣ ᱟᱠᱟᱱᱟ? ᱤᱧ ᱦᱚᱸ ᱤᱧᱟᱹᱜ ᱧᱩᱛᱩᱢ ᱚᱞᱚᱜ ᱞᱮᱠᱟ ᱫᱚᱧ ᱯᱟᱲᱦᱟᱣ ᱟᱠᱟᱱ ᱜᱮᱭᱟ᱾ ᱟᱪᱪᱷᱟ, ᱧᱩᱛᱩᱢ ᱚᱞᱚᱜ ᱞᱮᱠᱟ? ᱦᱳᱭ᱾ ᱤᱧ ᱫᱚ ᱛᱷᱩᱛᱤ ᱞᱮᱠᱟ ᱛᱮᱜᱤᱧ ᱵᱟᱲᱟᱭᱟ᱾ ᱴᱷᱤᱠ ᱜᱮᱭᱟ, ᱥᱚᱱᱟᱛᱚᱱ ᱫᱷᱚᱨᱚᱢ ᱨᱮᱱᱟᱜ ᱫᱷᱚᱨᱚᱢ ᱯᱩᱛᱷᱤ ᱯᱚᱱᱟ ᱦᱟᱸᱥᱫᱟ ᱛᱤᱱᱟᱹᱜ ᱜᱟᱱᱮ ᱯᱟᱲᱦᱟᱣ ᱟᱠᱟᱫᱟ? ᱟᱹᱰᱤ ᱰᱷᱮᱨ ᱫᱚ ᱵᱟᱹᱧ ᱯᱟᱲᱦᱟᱣ ᱟᱠᱟᱱᱟ, ᱤᱧ ᱞᱟᱹᱭᱟᱢ ᱠᱟᱱ ᱪᱚ᱾ ᱟᱪᱪᱷᱟ, ᱫᱷᱚᱨᱚᱢ ᱥᱟᱥᱛᱨᱮ ᱯᱟᱲᱦᱟᱣ ᱟᱠᱟᱫ ᱥᱮ ᱵᱟᱝ ᱥᱚᱱᱟᱛᱚᱱ ᱨᱮᱱᱟᱜ? ᱤᱧ ᱫᱚ ᱜᱩᱨᱩ ᱴᱷᱮᱱ ᱠᱷᱚᱱ ᱛᱷᱩᱛᱤ ᱞᱮᱠᱟᱛᱤᱧ ᱟᱸᱡᱚᱢ ᱟᱠᱟᱫᱟ᱾ ᱟᱪᱪᱷᱟ, ᱮᱱᱠᱷᱟᱱ ᱫᱚ ᱢᱟᱱᱮ ᱯᱚᱱᱟ ᱦᱟᱸᱥᱫᱟ ᱦᱚᱸ ᱫᱷᱚᱨᱚᱢ ᱥᱟᱥᱛᱨᱚ ᱫᱚ ᱯᱟᱲᱦᱟᱣ ᱜᱮ ᱵᱟᱭ ᱯᱟᱲᱦᱟᱣ ᱟᱠᱟᱫᱟ? ᱦᱮᱸ, ᱛᱷᱚᱲᱟ ᱜᱟᱱ ᱚᱱᱮ ᱛᱷᱩᱛᱤ ᱞᱮᱠᱟᱛᱤᱧ ᱟᱸᱡᱚᱢ ᱟᱠᱟᱫᱟ᱾ ᱮᱭ, ᱞᱮ ᱦᱟᱞᱩᱣᱟ᱾ ᱛᱟᱦᱞᱮ ᱫᱚ ᱪᱤᱠᱟᱹ ᱞᱮᱠᱟᱨᱮ ᱦᱩᱭᱩᱜᱼᱟ ᱜᱚᱝᱠᱮ? ᱟᱢᱟᱜ ᱫᱷᱚᱨᱚᱢ ᱥᱟᱥᱛᱨᱚ ᱟᱢ ᱜᱮ ᱵᱟᱢ ᱯᱟᱲᱦᱟᱣ ᱟᱠᱟᱫᱟ, ᱡᱟᱵᱠᱤ ᱟᱢᱮᱢ ᱯᱨᱚᱪᱟᱨᱮᱜᱼᱟ, ᱦᱚᱲ ᱫᱚ ᱮᱱᱠᱷᱟᱱ ᱤᱧ ᱫᱚ ᱜᱩᱨᱩ ᱴᱷᱮᱱ ᱠᱷᱚᱱ ᱚᱠᱟᱧ ᱧᱟᱢ ᱠᱟᱜ, ᱚᱱᱟᱜᱤᱧ ᱞᱟᱹᱭ ᱠᱟᱜ᱾ ᱟᱨᱮ, ᱜᱩᱨᱩ ᱡᱩᱫᱤ ᱩᱱᱤ ᱵᱟᱭ ᱯᱟᱲᱦᱟᱣ ᱠᱟᱜ, ᱩᱱᱤ, ᱮᱱᱟᱱ ᱟᱵᱚ ᱥᱟᱱᱛᱟᱲ ᱦᱚᱯᱚᱱ ᱫᱚ, ᱮᱱᱟᱱ ᱟᱵᱚ ᱥᱚᱛ ᱡᱩᱜᱽ ᱨᱮᱫᱚ ᱥᱚᱛ ᱠᱟᱛᱷᱟ ᱛᱟᱦᱮᱸ ᱠᱟᱱ ᱛᱟᱵᱚᱱᱟ, ᱥᱚᱛ ᱵᱤᱪᱟᱹᱨ ᱛᱟᱦᱮᱸ ᱠᱟᱱ ᱛᱟᱵᱚᱱᱟ, ᱥᱚᱛ ᱛᱟᱲᱟᱢ ᱛᱟᱦᱮᱸ ᱠᱟᱱ ᱛᱟᱵᱚᱱᱟ, ᱦᱤᱦᱤᱲᱤ ᱯᱤᱯᱤᱲᱤ ᱪᱟᱭ ᱪᱟᱢᱯᱟ ᱜᱟᱲ ᱨᱮᱵᱚ ᱛᱟᱦᱮᱸ ᱠᱟᱱᱟ᱾ ᱚᱱᱟ ᱵᱟᱢ ᱞᱟᱹᱭᱟ? 12ᱴᱤ ᱡᱟᱹᱛ ᱨᱮ 12ᱴᱤ ᱜᱟᱲ ᱦᱮᱱᱟᱜ ᱛᱟᱵᱚᱱᱟ᱾ ᱜᱚᱝᱠᱮ, ᱚᱱᱟ ᱫᱚᱧ ᱵᱟᱲᱟᱭ ᱜᱮᱭᱟ, ᱚᱱᱟ ᱫᱚ ᱢᱟᱥᱮ ᱛᱚᱵᱮ, ᱢᱟᱥᱮ ᱛᱚᱵᱮ ᱟᱢ ᱞᱟᱹᱭ ᱛᱟᱞᱟᱝ ᱢᱮ, 12ᱴᱤ ᱜᱟᱲ ᱨᱮᱱᱟᱜ ᱯᱩᱛᱷᱤᱢ ᱵᱮᱱᱟᱣ ᱠᱟᱜ ᱠᱷᱟᱡ, ᱚᱱᱟᱢ ᱚᱞ ᱟᱠᱟᱫ? ᱤᱧ ᱡᱟᱦᱟᱸᱧ ᱠᱩᱠᱞᱤᱧ ᱫᱚᱦᱚ ᱠᱮᱜᱼᱟ, ᱚᱱᱟ ᱠᱩᱠᱞᱤ ᱠᱷᱚᱱ ᱟᱞᱚᱢ ᱫᱟᱹᱲ ᱛᱟᱞᱟᱝᱟ᱾ ᱦᱮᱸ ᱥᱮ, ᱤᱧ ᱞᱟᱹᱭ ᱟᱢᱟ, ᱚᱱᱟᱧ ᱞᱟᱹᱭ ᱟᱢᱟ᱾ ᱢᱤᱫᱴᱮᱱ ᱞᱟᱹᱭ ᱟᱢᱟ᱾ ᱟᱨ ᱤᱧ ᱡᱟᱦᱟᱸᱧ ᱠᱩᱞᱤᱭᱮᱫ ᱢᱮᱭᱟ, ᱚᱱᱟ ᱨᱮᱱᱟᱜ ᱛᱮᱞᱟ ᱜᱮ ᱵᱟᱢ ᱮᱢᱟ ᱫᱤᱧ᱾ ᱤᱧ ᱢᱮᱛᱟᱫ ᱢᱮᱭᱟ, ᱥᱚᱱᱟᱛᱚᱱ ᱫᱷᱚᱨᱚᱢ ᱫᱚ ᱚᱠᱟᱴᱟᱜ ᱥᱚᱝᱵᱤᱫᱷᱟᱱ ᱨᱮᱱᱟᱜ ᱛᱤᱱᱟᱹᱜ ᱛᱷᱚᱠ ᱨᱮ ᱥᱮᱞᱮᱫ ᱟᱠᱟᱱᱟ? ᱫᱷᱚᱨᱚᱢ ᱠᱳᱰ ᱛᱤᱱᱟᱹᱜ ᱠᱟᱱᱟ? ᱵᱟᱢ ᱞᱟᱹᱭ ᱫᱟᱲᱮᱭᱟᱜ ᱠᱟᱱᱟ᱾ ᱦᱮᱸ, ᱚᱱᱟ ᱫᱚ ᱮᱱᱛᱮ ᱤᱧ ᱫᱚ ᱠᱤᱛᱟᱹᱵ ᱜᱮ ᱵᱟᱹᱧ ᱯᱟᱲᱦᱟᱣ ᱟᱠᱟᱫ ᱠᱷᱟᱡ ᱛᱷᱩᱛᱤ ᱞᱮᱠᱟᱛᱮᱧ ᱢᱮᱱᱟ᱾ ᱟᱪᱪᱷᱟ, ᱴᱷᱤᱠ ᱜᱮᱭᱟ, ᱛᱟᱦᱞᱮ ᱚᱱᱟ ᱨᱮᱱᱟᱜ ᱞᱟᱹᱭ ᱢᱮ, ᱜᱚᱝᱠᱮ ᱵᱟᱹᱧ ᱵᱟᱲᱟᱭᱟ, ᱪᱟᱵᱟᱭᱮᱱᱟ ᱜᱟᱞᱢᱟᱨᱟᱣ᱾ ᱮᱱᱠᱷᱟᱱ ᱯᱚᱱᱟ ᱦᱟᱸᱥᱫᱟ ᱚᱱᱟ ᱫᱷᱚᱨᱚᱢ ᱠᱳᱰ ᱛᱤᱱᱟᱹᱜ ᱨᱮ ᱥᱮᱞᱮᱫ ᱟᱠᱟᱱᱟ ᱵᱟᱭ ᱵᱟᱲᱟᱭᱟ᱾ ᱱᱚᱣᱟ ᱜᱮᱥᱮ? ᱟᱪᱪᱷᱟ, ᱴᱷᱤᱠ᱾ ᱟᱹᱰᱤ ᱟᱹᱰᱤ ᱥᱟᱨᱦᱟᱣ᱾ ᱱᱚᱜᱼᱚᱭ ᱱᱚᱝᱠᱟ ᱞᱟᱹᱭ ᱛᱟᱞᱟᱝ ᱢᱮ ᱡᱮ ᱚᱱᱟ ᱵᱟᱹᱧ ᱵᱟᱲᱟᱭᱟ᱾ ᱟᱪᱪᱷᱟ, ᱤᱧᱟᱹᱜ ᱫᱚᱥᱟᱨ ᱠᱩᱠᱞᱤ ᱟᱢ ᱴᱷᱮᱱ᱾ ᱱᱚᱜᱼᱚᱭ ᱡᱮ ᱟᱢ ᱡᱟᱦᱟᱸ ᱵᱷᱮᱥ ᱵᱷᱩᱥᱟᱢ ᱦᱚᱨᱚᱜ ᱟᱠᱟᱫ, ᱡᱟᱦᱟᱸ ᱪᱚᱱᱫᱚᱱ, ᱱᱚᱰᱮ ᱠᱤᱪᱷᱩ ᱠᱚᱢᱮᱱᱴ ᱢᱮᱱᱟᱜᱼᱟ, ᱠᱚᱢᱮᱱᱴ ᱤᱧ ᱦᱟᱛᱟᱣ ᱜᱚᱫᱟ ᱡᱚᱞᱫᱤ᱾ ᱱᱚᱣᱟ ᱡᱮ ᱡᱟᱦᱟᱸ ᱵᱷᱤᱰᱤᱭᱳ, ᱟᱹᱫᱤᱵᱟᱹᱥᱤᱭᱟᱜ ᱫᱷᱚᱨᱚᱢ ᱟᱨ ᱰᱤᱞᱤᱥᱴᱤᱝ ᱤᱫᱤ ᱠᱟᱛᱮ ᱡᱟᱦᱟᱸ ᱟᱢᱮᱢ ᱱᱚᱰᱮ ᱚᱱᱛᱚᱨ ᱟᱹᱨᱥᱤ ᱨᱮ ᱠᱟᱛᱷᱟᱢ ᱩᱪᱷᱟᱹᱱ ᱞᱮᱫ, ᱦᱮᱸ, ᱟᱢ ᱯᱟᱦᱴᱟ ᱥᱮᱫ ᱠᱷᱚᱱ, ᱚᱱᱟᱨᱮ ᱟᱹᱰᱤ ᱜᱟᱱ ᱦᱚᱲ ᱟᱹᱰᱤ ᱞᱮᱠᱟ ᱠᱚ ᱚᱞ ᱟᱠᱟᱫᱼᱟ᱾ ᱛᱚ ᱱᱚᱰᱮ ᱢᱤᱫ ᱦᱚᱲᱮ ᱚᱞᱮᱜᱼᱟ, ᱡᱚᱱ ᱵᱟᱥᱠᱮ ᱠᱟᱱᱟᱭ, ᱩᱱᱤ ᱚᱞᱮᱜᱼᱟ, "यही आदमी के वजह से ही हमारे आदिवासी आरक्षण और आदिवासी जनगणना की सर्वे में घट रहे हैं।" ᱢᱟᱱᱮ ᱟᱢᱟᱜ ᱡᱟᱦᱟᱸ, ᱟᱢᱮᱢ ᱡᱟᱦᱟᱸ ᱵᱷᱮᱥ ᱵᱷᱩᱥᱟᱢ ᱦᱚᱨᱚᱜ ᱟᱠᱟᱫ, ᱡᱟᱦᱟᱸ ᱪᱚᱱᱫᱚᱱ ᱴᱤᱠᱟ ᱠᱚᱢ ᱞᱟᱜᱟᱣ ᱟᱠᱟᱫ, ᱦᱮᱸ ᱥᱮ? ᱦᱳᱭ, ᱛᱚ ᱱᱚᱣᱟ ᱨᱮᱱᱟᱜ ᱛᱮᱞᱟ ᱪᱮᱫ? ᱟᱨ ᱢᱤᱫᱴᱮᱱ ᱞᱤᱧ ᱦᱟᱛᱟᱣᱮᱭᱟ, क्या आदिवासी पुजारी पंडित जैसे कपार पर पंडित जैसे चंदन लगाकर पूजा पाठ होता है या लगाने का कल्चर है? ᱪᱮᱫ ᱮᱢ ᱞᱟᱹᱭᱟ? ᱚᱱᱟ ᱦᱟᱥᱟ ᱜᱚᱢᱠᱮ᱾ ᱱᱤᱭᱟᱹ ᱫᱚ ᱟᱞᱮ ᱫᱚ ᱫᱤᱥᱚᱢ ᱦᱚᱲ ᱠᱚ ᱞᱟᱹᱭᱫᱟ, ᱤᱧᱟᱹᱜ ᱱᱚᱣᱟ ᱠᱚ ᱠᱟᱛᱷᱟ ᱫᱚ ᱤᱧᱟᱹᱜ ᱫᱚ ᱵᱟᱝ ᱠᱟᱱᱟ᱾ ᱱᱚᱰᱮ ᱠᱚᱢᱮᱱᱴ ᱵᱚᱠᱥ ᱨᱮ ᱪᱟᱞᱟᱣ ᱠᱟᱛᱮ ᱯᱟᱲᱦᱟᱣ ᱢᱮ ᱡᱮ ᱪᱮᱫ ᱪᱮᱫ ᱟᱢ ᱪᱮᱛᱟᱱ ᱨᱮ ᱠᱩᱠᱞᱤ ᱠᱚ ᱟᱹᱜᱩ ᱟᱠᱟᱫᱼᱟ ᱫᱤᱥᱚᱢ ᱦᱚᱲ᱾ ᱟᱨᱦᱚᱸ ᱠᱟᱹᱴᱤᱡ ᱥᱟᱱᱛᱟᱲ ᱛᱮ, ᱟᱨᱦᱚᱸ ᱥᱟᱱᱛᱟᱲ ᱛᱮ ᱱᱚᱰᱮ ᱢᱮᱱᱟᱜ ᱟᱠᱟᱫ, ᱱᱩᱭ ᱵᱚᱠᱟ ᱜᱩᱨᱩ ᱫᱚ ᱨᱟᱢ ᱨᱟᱢ ᱨᱮᱜᱮ ᱢᱮᱱᱟᱭᱟ᱾ ᱱᱚᱰᱮ ᱫᱤᱥᱚᱢ ᱨᱮᱱ ᱦᱚᱲᱟᱜ ᱨᱚᱲ ᱠᱟᱱᱟ, ᱱᱚᱣᱟ ᱫᱚ ᱤᱧᱟᱹᱜ ᱫᱚ ᱵᱟᱝ ᱠᱟᱱᱟ᱾ ᱱᱚᱰᱮ ᱠᱚ ᱡᱮ ᱱᱩᱭ ᱜᱩᱨᱩ ᱫᱚ ᱟᱹᱫᱤᱵᱟᱹᱥᱤ ᱥᱮ ᱟᱹᱫᱤᱵᱟᱹᱥᱤ ᱠᱚᱭ ᱪᱟᱵᱟ ᱠᱮᱫ ᱵᱚᱱᱟ, ᱱᱚᱰᱮ ᱠᱚ ᱚᱞ ᱠᱟᱜᱼᱟ᱾ ᱟᱨᱦᱚᱸ ᱟᱹᱰᱤ ᱢᱟᱨᱟᱝ ᱢᱟᱨᱟᱝ ᱠᱚ ᱚᱞ ᱠᱟᱜᱼᱟ, ᱤᱧ ᱫᱚ ᱩᱱᱟᱹᱜ ᱫᱚ ᱵᱟᱹᱧ ᱤᱫᱤᱭᱮᱫ ᱛᱟᱞᱟᱝᱟ ᱯᱟᱲᱦᱟᱣ ᱫᱚ, ᱟᱨ ᱵᱟᱝᱠᱷᱟᱱ ᱱᱟᱥᱮᱭᱟᱜ ᱤᱧ ᱯᱟᱲᱦᱟᱣ ᱠᱟᱜ ᱜᱮ᱾ ᱱᱚᱰᱮ ᱢᱤᱫ ᱦᱚᱲᱮ ᱚᱞᱮᱜᱼᱟ, ᱢᱤᱫ ᱵᱚᱭᱦᱟ ᱠᱟᱱᱟᱭ, ᱟᱵᱚ ᱥᱟᱱᱛᱟᱲ ᱵᱚᱭᱦᱟ ᱠᱟᱱᱟᱭ, ᱩᱱᱤ ᱚᱞᱮᱜᱼᱟ, ᱟᱵᱚ ᱥᱟᱱᱛᱟᱲ ᱦᱚᱯᱚᱱ ᱫᱚ ᱨᱟᱢ ᱨᱟᱢ ᱨᱚᱲ ᱥᱮᱨᱮᱧ ᱨᱮᱜᱮ ᱵᱚᱱ ᱛᱟᱦᱮᱸᱭᱮᱱᱟ, ᱟᱨ ᱟᱵᱚ ᱥᱟᱱᱛᱟᱲ ᱦᱚᱲ ᱨᱮᱜᱮ ᱵᱚᱸᱜᱟ ᱵᱩᱨᱩ ᱦᱤᱲᱤᱧ ᱠᱟᱛᱮ ᱟᱵᱚ ᱥᱟᱱᱛᱟᱲ ᱦᱚᱯᱚᱱ ᱨᱟᱢ ᱨᱟᱢ ᱵᱚᱱ ᱥᱮᱨᱮᱧ ᱵᱟᱲᱟᱭᱟ᱾ ᱟᱹᱰᱤ ᱢᱚᱡᱽ ᱥᱟᱱᱛᱟᱞ ᱥᱚᱢᱟᱡᱽ, ᱢᱟ ᱞᱟᱹᱭ ᱯᱮ, ᱥᱟᱱᱛᱟᱞ ᱦᱚᱲ ᱦᱚᱯᱚᱱ ᱟᱵᱚᱨᱮᱱ ᱵᱚᱸᱜᱟ ᱵᱩᱨᱩ ᱫᱚ ᱚᱠᱟᱨᱮ ᱢᱮᱱᱟᱜ ᱠᱚᱣᱟ? ᱨᱟᱢ ᱞᱚᱠᱷᱚᱱ ᱠᱷᱚᱱ ᱞᱟᱦᱟᱨᱮ ᱟᱵᱚ ᱥᱟᱱᱛᱟᱞ ᱠᱟᱱᱟ ᱵᱚᱱ ᱥᱮ ᱚᱞᱚᱜ ᱯᱟᱲᱦᱟᱜ ᱦᱚᱲ ᱟᱨ ᱟᱹᱠᱤᱞ ᱵᱩᱫ, ᱚᱢᱤᱛ ᱥᱟᱦ ᱫᱚ ᱟᱹᱫᱤᱵᱟᱹᱥᱤ ᱠᱷᱚᱱ ᱵᱚᱱ ᱮᱴᱟᱜ ᱜᱮᱭᱟ? ᱱᱚᱣᱟ ᱟᱢ ᱤᱫᱤ ᱠᱟᱛᱮ ᱱᱚᱝᱠᱟᱱᱟᱜ ᱨᱚᱲ ᱱᱚᱰᱮ ᱟᱸᱡᱚᱢᱚᱜ ᱠᱟᱱᱟ ᱠᱚᱢᱮᱱᱴ ᱵᱚᱠᱥ ᱨᱮ᱾ ᱱᱚᱣᱟ ᱠᱚᱨᱮᱱᱟᱜ ᱛᱮᱞᱟ ᱚᱠᱟ ᱞᱮᱠᱟᱨᱮᱢ ᱞᱟᱜᱟᱣᱟ? ᱛᱚ ᱤᱧᱟᱹᱜ ᱠᱩᱠᱞᱤ ᱡᱚᱛᱚ ᱦᱚᱲᱟᱜ ᱞᱮᱠᱟᱛᱮ, ᱱᱚᱰᱮ ᱠᱟᱛᱷᱟ ᱞᱮᱠᱟᱛᱮ ᱤᱧ ᱯᱩᱭᱞᱩ ᱠᱩᱠᱞᱤ ᱟᱢ ᱴᱷᱮᱱ ᱪᱟᱞᱟᱜ ᱠᱟᱱᱟ ᱡᱮ ᱪᱚᱱᱫᱚᱱ ᱴᱤᱠᱟ ᱨᱮᱱᱟᱜ ᱥᱟᱱᱛᱟᱲ ᱞᱮᱠᱟᱛᱮ ᱟᱢ ᱧᱟᱢ ᱠᱮᱜᱼᱟ ᱚᱠᱟᱨᱮ? ᱥᱮ ᱟᱢ ᱡᱟᱦᱟᱸ ᱵᱷᱮᱥ ᱵᱷᱩᱥᱟᱢ ᱦᱚᱨᱚᱜ ᱟᱠᱟᱫ ᱫᱚ, ᱦᱮᱸ ᱥᱮ, ᱱᱚᱣᱟᱢ ᱧᱟᱢ ᱠᱮᱜᱼᱟ ᱚᱠᱟᱨᱮ? ᱱᱚᱣᱟ ᱢᱟ ᱜᱮᱨᱣᱟ, ᱜᱮᱨᱣᱟ, ᱜᱮᱨᱣᱟ ᱵᱷᱮᱥ ᱵᱷᱩᱥᱟᱢ ᱦᱚᱨᱚᱜ ᱟᱠᱟᱫ᱾ ᱟᱞᱮ ᱜᱩᱨᱩ ᱜᱮ ᱚᱱᱠᱟ ᱜᱮ ᱛᱟᱦᱮᱸ ᱠᱟᱱᱟ᱾ ᱟᱨᱮ ᱜᱚᱝᱠᱮ, ᱜᱩᱨᱩ ᱡᱩᱫᱤ ᱩᱱᱤ ᱦᱚᱲᱮ ᱜᱚᱡ ᱵᱟᱲᱟ ᱠᱚᱣᱟ, ᱛᱚ ᱟᱢ ᱦᱚᱸᱢ ᱜᱚᱡ ᱡᱮ᱾ ᱩᱱᱤ ᱚᱞᱚᱜ ᱯᱟᱲᱦᱟᱜ ᱵᱟᱭ ᱛᱟᱦᱮᱸ ᱞᱮᱱᱟ, ᱛᱚ ᱟᱢ ᱦᱚᱸ ᱵᱟᱢ ᱚᱞᱚᱜ ᱯᱟᱲᱦᱟᱜ᱾ ᱩᱱᱤ ᱡᱩᱫᱤ, ᱚᱱᱟ ᱫᱚ ᱩᱱᱤ ᱫᱚ ᱦᱚᱲᱮ ᱫᱟᱞ ᱵᱟᱲᱟ ᱠᱚᱣᱟ, ᱟᱢ ᱦᱚᱸᱢ ᱫᱟᱞ ᱞᱮᱭᱟ᱾ ᱵᱟᱝ, ᱱᱚᱛᱮ ᱟᱸᱡᱚᱢ ᱢᱮ, ᱜᱩᱨᱩ ᱚᱠᱟ ᱞᱮᱠᱟᱭ ᱥᱤᱠᱷᱟᱹᱣ ᱢᱮᱭᱟ, ᱚᱱᱠᱟ ᱜᱮ ᱪᱟᱞᱟᱜ ᱦᱩᱭᱩᱜᱼᱟ᱾ ᱟᱨᱮ, ᱩᱱᱤ ᱵᱷᱩᱞᱮ ᱥᱤᱠᱷᱟᱹᱣ ᱟᱠᱟᱫ ᱢᱮᱭᱟ᱾ ᱵᱟᱝ, ᱵᱟᱝ, ᱵᱷᱩᱞ ᱫᱚ ᱵᱟᱭ ᱥᱤᱠᱷᱟᱹᱣ ᱢᱮᱭᱟ᱾ ᱛᱚ ᱵᱷᱩᱞ ᱵᱟᱭ ᱥᱤᱠᱷᱟᱹᱣ, ᱛᱮᱞᱟ ᱮᱢ ᱢᱮ ᱥᱮ᱾ ᱪᱚᱱᱫᱚᱱ ᱴᱤᱠᱟᱹ ᱥᱟᱱᱛᱟᱲᱟᱜ ᱛᱤᱥ ᱠᱷᱚᱱ ᱢᱮᱱᱟᱜ ᱟᱠᱟᱫ? ᱡᱟᱦᱟᱸ ᱜᱮᱨᱩᱣᱟᱹ ᱰᱨᱮᱥ ᱮᱢ ᱦᱚᱨᱚᱜ ᱟᱠᱟᱫ ᱥᱮ ᱵᱷᱩᱛ ᱫᱩᱠᱟᱱ ᱨᱮ ᱢᱮᱱᱟᱢ ᱠᱟᱫᱮᱭᱟ, ᱚᱱᱟ ᱚᱠᱟ ᱞᱮᱠᱟᱨᱮᱢ ᱧᱟᱢ ᱠᱮᱜᱼᱟ? ᱚᱱᱟ ᱪᱮᱫ ᱥᱟᱱᱛᱟᱲ ᱠᱚᱣᱟᱜ ᱛᱟᱦᱮᱸ ᱞᱮᱱᱟ? ᱟᱢ ᱵᱟᱵᱟ, ᱟᱢ ᱦᱟᱲᱟᱢᱵᱟ, ᱱᱟᱥᱮᱭᱟᱜ ᱨᱚᱲ ᱦᱚᱪᱚᱧ ᱢᱮ, ᱠᱩᱠᱞᱤ ᱪᱟᱵᱟ, ᱟᱢ ᱛᱮᱞᱟ ᱮᱢ ᱢᱮᱥᱮ, ᱪᱮᱫᱟᱜ ᱮᱢ ᱫᱟᱹᱲᱮᱜᱼᱟ? ᱟᱞᱚᱢ ᱫᱟᱹᱲᱟ᱾ ᱚᱱᱟ ᱡᱟᱦᱟᱸ ᱵᱷᱮᱥᱵᱷᱩᱥᱟ ᱨᱮ ᱢᱮᱱᱟᱢ ᱠᱟᱭᱟ, ᱟᱢ ᱵᱟᱵᱟ, ᱟᱢ ᱨᱮᱱ ᱦᱟᱲᱟᱢᱵᱟ ᱪᱮᱫ ᱚᱱᱟ ᱠᱚ ᱦᱚᱨᱚᱜ ᱮᱫ ᱛᱟᱦᱮᱱᱟ? ᱱᱚᱛᱮ ᱟᱸᱡᱚᱢ ᱢᱮ᱾ ᱦᱮᱸ, ᱟᱸᱡᱚᱢᱮᱫ ᱠᱟᱱᱟ, ᱢᱟ ᱞᱟᱹᱭ ᱢᱮ ᱟᱢᱜᱮ᱾ ᱢᱤᱫᱴᱮᱡ ᱜᱩᱨᱩᱭ ᱦᱩᱭᱩᱜ ᱠᱟᱱᱟ ᱢᱟᱛᱟ ᱯᱤᱛᱟ, ᱢᱤᱫᱴᱮᱡ ᱜᱩᱨᱩ ᱦᱩᱭᱩᱜ ᱠᱟᱱᱟ ᱥᱤᱠᱠᱷᱟ ᱜᱩᱨᱩ, ᱢᱤᱫᱴᱮᱡ ᱦᱩᱭᱩᱜ ᱠᱟᱱᱟ ᱫᱤᱥᱟ ᱜᱩᱨᱩ᱾ ᱫᱤᱥᱟ ᱜᱩᱨᱩ ᱫᱚ ᱢᱤᱫᱴᱮᱡ ᱫᱷᱚᱨᱚᱢ ᱠᱟᱛᱷᱟ ᱠᱚ ᱞᱟᱹᱭ ᱮᱫᱟ᱾ ᱟᱫᱚ ᱫᱷᱚᱨᱚᱢ ᱠᱟᱛᱷᱟ ᱚᱠᱟ ᱞᱮᱠᱟ ᱠᱚ ᱞᱟᱹᱭᱟ, ᱚᱠᱟᱭ ᱯᱟᱲᱦᱟᱣ ᱠᱟᱫᱮᱭᱟ, ᱚᱠᱟ ᱵᱩᱡᱷᱟᱹᱣ ᱠᱟᱫᱮᱭᱟ, ᱚᱱᱟ ᱦᱤᱥᱟᱹᱵ ᱛᱮ ᱫᱷᱚᱨᱚᱢ ᱜᱩᱨᱩ, ᱡᱟᱦᱟᱸ ᱛᱤᱱᱟᱹᱜ ᱫᱷᱚᱨᱚᱢ ᱜᱩᱨᱩ ᱠᱚᱣᱟᱜ ᱠᱟᱛᱷᱟ ᱱᱤᱛᱚᱜ ᱧᱩᱢ ᱠᱮᱜᱼᱟ ᱵᱟᱝ, ᱡᱟᱦᱟᱸ ᱛᱤᱱᱟᱹᱜ ᱫᱷᱚᱨᱚᱢ ᱜᱩᱨᱩ ᱠᱚᱣᱟᱜ ᱧᱩᱛᱩᱢᱮᱢ ᱧᱩᱢ ᱠᱮᱜᱼᱟ ᱵᱟᱝ, ᱱᱩᱠᱩ ᱫᱚᱠᱚ ᱛᱟᱦᱮᱸ ᱞᱮᱱᱟ ᱜᱩᱞᱟᱢᱤ, ᱜᱩᱞᱟᱹᱢ ᱟᱠᱟᱱᱟ ᱠᱚ ᱱᱩᱠᱩ ᱫᱚ᱾ ᱟᱨ ᱩᱱᱠᱩ ᱜᱩᱞᱟᱹᱢᱟᱜ ᱰᱟᱦᱟᱨ ᱛᱮᱜᱮ ᱟᱢ ᱦᱚᱸᱠᱚ ᱜᱩᱞᱟᱹᱢ ᱛᱚᱨᱟᱣ ᱟᱠᱟᱫ ᱢᱮᱭᱟ, ᱜᱚᱭᱚᱝ ᱠᱟᱜ ᱢᱮᱭᱟ ᱠᱚ᱾ ᱢᱮᱫ ᱡᱟᱹᱯᱤᱫ ᱠᱟᱛᱮ ᱟᱢ ᱦᱚᱸ ᱚᱱᱟ ᱡᱤᱱᱤᱥᱮᱢ ᱢᱟᱱᱟᱣ ᱠᱮᱭᱟ, ᱚᱱᱟ ᱡᱤᱱᱤᱥ ᱟᱢᱮᱢ ᱤᱭᱟᱹᱭᱮᱫᱼᱟ, ᱞᱟᱡᱟᱣ ᱵᱩᱡᱷᱟᱹᱣ ᱫᱚᱨᱠᱟᱨ᱾ ᱚᱱᱟᱛᱮ ᱱᱩᱠᱩ ᱡᱟᱦᱟᱸ ᱫᱤᱥᱚᱢ ᱨᱮᱱ ᱦᱚᱲ ᱠᱚ ᱡᱮ ᱱᱟᱥᱮᱭᱟᱜ ᱤᱧᱟᱹᱜ ᱠᱟᱛᱷᱟ ᱵᱟᱭ ᱪᱟᱵᱟ ᱟᱠᱟᱱᱟ᱾ ᱚᱱᱟ ᱠᱷᱟᱹᱛᱤᱨ ᱱᱚᱣᱟ ᱫᱤᱥᱚᱢ ᱨᱮᱱ ᱦᱚᱲ ᱠᱚ ᱱᱚᱝᱠᱟ ᱠᱚ ᱨᱚᱲ ᱮᱫᱟ ᱡᱮ ᱟᱢ ᱞᱮᱠᱟᱱ ᱦᱚᱲ, ᱯᱩᱱᱟᱹ ᱦᱟᱸᱥᱫᱟ ᱞᱮᱠᱟᱱ ᱦᱚᱲ ᱠᱷᱟᱹᱛᱤᱨ ᱛᱮᱜᱮ ᱟᱵᱚᱨᱮᱱ ᱦᱚᱲ ᱛᱮᱦᱮᱧ ᱰᱤᱞᱤᱥᱴᱤᱝ ᱰᱟᱦᱟᱨ ᱨᱮ ᱢᱮᱱᱟᱜ ᱟᱠᱟᱫ ᱠᱚᱣᱟ᱾ ᱟᱫᱚ ᱰᱤᱞᱤᱥᱴᱤᱝ ᱫᱚ ᱚᱠᱚᱭᱴᱟᱜ ᱵᱚ ᱰᱤᱞᱤᱥᱴᱤᱝ, ᱞᱟᱹᱭ ᱢᱮ᱾ ᱟᱢ ᱞᱮᱠᱟᱱ ᱦᱚᱲ ᱠᱟᱛᱮ ᱟᱢᱟᱜ ᱡᱟ, ᱟᱢᱟᱜ ᱵᱷᱮᱥᱵᱷᱩᱥᱟ ᱨᱮ, ᱟᱢᱟᱜ ᱩᱯᱨᱩᱢ ᱨᱮ, ᱟᱢᱟᱜ ᱜᱮ ᱧᱮᱞᱚᱜ ᱠᱟᱱᱟ, ᱱᱚᱛᱮᱢ ᱞᱟᱹᱭᱮᱫ ᱠᱟᱱᱟ ᱯᱩᱱᱟ ᱦᱟᱸᱥᱫᱟ, ᱟᱨ ᱱᱚᱰᱮ ᱫᱚᱢ ᱪᱚᱱᱫᱚᱱ ᱴᱤᱠᱟᱢ ᱦᱚᱨᱚᱜ ᱟᱠᱟᱫ, ᱱᱚᱰᱮ ᱜᱮᱨᱣᱟ ᱛᱮᱢ ᱥᱟᱡᱟᱣ ᱟᱠᱟᱱᱟ᱾ ᱦᱮᱸ, ᱮᱱᱛᱮ ᱤᱧ ᱫᱚ ᱜᱩᱨᱩ ᱞᱮᱠᱟ ᱛᱤᱧᱟ, ᱦᱟᱹᱱᱤ ᱠᱚᱨᱮ ᱟᱭᱢᱟ ᱰᱷᱮᱨ ᱪᱮᱞᱟᱧ ᱵᱮᱱᱟᱣ, 150 ᱪᱮᱞᱟ ᱦᱮᱱᱟᱜ ᱠᱚ ᱛᱤᱧᱟ᱾ ᱟᱪᱪᱷᱟ, ᱴᱷᱤᱠ ᱟᱪᱷᱮ, ᱥᱚᱱᱟᱛᱚᱱ ᱫᱷᱚᱨᱚᱢ, ᱟᱪᱪᱷᱟ, ᱴᱷᱤᱠ ᱜᱮᱭᱟ, ᱥᱚᱱᱟᱛᱚᱱ ᱨᱮᱱ ᱵᱚᱸᱜᱟ ᱵᱩᱨᱩ ᱪᱤᱞᱤ ᱠᱚ ᱠᱟᱱᱟ ᱠᱚ? ᱟᱞᱮ ᱫᱚ ᱪᱤᱞᱤ ᱠᱚ ᱠᱟᱱᱟ ᱠᱚ? ᱪᱟᱸᱫᱳ ᱢᱮᱱᱟᱭᱟ᱾ ᱟᱞᱮ ᱠᱚᱫᱚ ᱵᱟᱝ, ᱟᱵᱚ ᱠᱚᱨᱮᱱᱟᱜ ᱠᱟᱛᱷᱟᱭ ᱢᱮ᱾ ᱟᱞᱮ ᱠᱚᱫᱚ ᱤᱧ ᱱᱚᱰᱮ ᱠᱩᱠᱞᱤ ᱠᱟᱱᱟ, ᱥᱚᱱᱟᱛᱚᱱ ᱫᱷᱚᱨᱚᱢ ᱟᱢ ᱫᱚ ᱚᱱᱛᱮ ᱵᱟᱢ ᱢᱟᱱᱟᱣ ᱤᱫᱤᱧ ᱠᱟᱱᱟ, ᱚᱱᱛᱮ ᱵᱟᱢ ᱢᱟᱱᱟᱣ ᱮᱫᱟ ᱚᱱᱛᱮ᱾ ᱟᱨᱮ, ᱤᱧ ᱫᱚ ᱢᱟᱱᱟᱣ, ᱤᱧ ᱠᱩᱞᱤᱭᱮᱫ ᱢᱮᱭᱟ, ᱡᱟᱦᱟᱸ ᱥᱚᱱᱟᱛᱚᱱ ᱫᱷᱚᱨᱚᱢ ᱨᱮᱱ ᱵᱚᱸᱜᱟ ᱵᱩᱨᱩ ᱠᱚᱫᱚ ᱪᱤᱞᱤ ᱠᱚ ᱠᱟᱱᱟ ᱠᱚ? ᱟᱞᱮ ᱫᱚ ᱨᱟᱢ ᱡᱷᱤᱠᱟᱹ ᱠᱚᱞᱮ ᱢᱟᱱᱟᱣᱮᱫ ᱠᱚᱣᱟ᱾ ᱦᱮᱸ, ᱨᱟᱢ ᱡᱷᱤᱠᱟᱹ, ᱴᱷᱤᱠ᱾ ᱥᱚᱱᱟᱛᱚᱱ ᱫᱷᱚᱨᱚᱢ ᱨᱮᱱ ᱨᱟᱢ ᱠᱟᱱᱟᱭ᱾ ᱨᱟᱢ ᱡᱷᱤᱠᱟᱹ, ᱠᱨᱤᱥᱱᱚ, ᱠᱨᱤᱥᱱᱚ᱾ ᱟᱪᱪᱷᱟ, ᱠᱨᱤᱥᱱᱚ, ᱦᱳᱭ᱾ ᱟᱨ? ᱦᱳᱭ, ᱟᱨ ᱱᱩᱠᱩ ᱵᱨᱚᱦᱢᱟ, ᱵᱤᱥᱱᱩ, ᱢᱚᱦᱮᱥ, ᱪᱟᱸᱫᱩ᱾ ᱵᱟᱦ, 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 ᱵᱟᱦ᱾ ᱵᱨᱚᱦᱢᱟ, ᱵᱤᱥᱱᱩ, ᱢᱚᱦᱮᱥ, ᱦᱮᱸ, ᱟᱨ? ᱟᱨ ᱱᱩᱠᱩ ᱪᱟᱸᱫᱩ᱾ ᱚᱱᱟ ᱛᱮᱜᱮ ᱟᱵᱚ ᱵᱚ ᱱᱤᱛᱚᱜ ᱦᱚᱸ ᱡᱮ ᱵᱟᱝᱠᱚ ᱞᱟᱜᱟᱣ ᱟᱠᱟᱫ ᱵᱚᱱᱟ, ᱵᱟᱝᱠᱚ ᱰᱤᱞᱤᱥᱴᱤᱝ ᱟᱠᱟᱫ ᱵᱚᱱᱟ, ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ ᱜᱚᱝᱠᱮ᱾ ᱟᱨ ᱚᱱᱟ ᱯᱮᱸᱰᱟ ᱨᱮ ᱡᱮ ᱦᱤᱞᱳᱜ ᱵᱟᱝᱠᱚ ᱴᱷᱤᱡᱟᱹ ᱵᱚᱱᱟ, ᱴᱷᱤᱠ ᱟᱪᱷᱮ, ᱮᱱᱦᱤᱞᱳᱜ ᱴᱷᱤᱠ ᱜᱮᱭᱟ, ᱨᱟᱢ, ᱞᱚᱠᱷᱚᱱ, ᱢᱚᱦᱮᱥ, ᱵᱤᱥᱱᱩ ᱡᱚᱛᱚ ᱵᱟᱝ, ᱚᱱᱟ ᱯᱮᱸᱰᱟ ᱥᱮᱫ ᱠᱚ ᱠᱷᱳᱲ ᱟᱵᱚᱱᱟ, ᱤᱧ ᱞᱟᱹᱭᱟᱢ ᱠᱟᱱᱟ᱾ ᱵᱟᱠᱚ ᱪᱤᱠᱟ ᱵᱚᱱᱟ ᱥᱮ ᱵᱟᱵᱟ, ᱤᱧ ᱫᱚ ᱵᱟᱠᱚ ᱪᱤᱠᱟᱹᱧᱟ᱾ ᱵᱟᱠᱚ ᱪᱤᱠᱟ ᱵᱚᱱᱟ᱾ ᱟᱯᱮ ᱞᱮᱠᱟᱱ ᱦᱚᱲ ᱜᱮ ᱟᱵᱚ ᱥᱟᱱᱛᱟᱲ ᱟᱹᱣᱤᱨ ᱠᱟᱛᱮ ᱯᱮ ᱜᱚᱡ ᱦᱚᱪᱚ ᱠᱚᱣᱟ, ᱤᱧ ᱞᱟᱹᱭᱮᱫ ᱯᱮᱭᱟ᱾ ᱟᱞᱮ ᱛᱤᱥ ᱨᱮᱦᱚᱸ ᱵᱟᱞᱮ ᱜᱚᱡ ᱦᱚᱪᱚ ᱠᱚᱣᱟ᱾ ᱢᱚᱦᱮᱥ ᱫᱚ ᱪᱤᱞᱤ ᱠᱟᱱᱟᱭ? ᱢᱚᱦᱮᱥ ᱫᱚ ᱪᱤᱞᱤ ᱠᱟᱱᱟᱭ? ᱢᱚᱦᱮᱥ ᱫᱚ ᱪᱤᱞᱤ ᱵᱚᱸᱜᱟ ᱠᱟᱱ ᱛᱟᱢᱟᱭ? ᱚᱠᱟᱴᱟᱜ ᱛᱷᱟᱱ ᱨᱮ ᱵᱚᱸᱜᱟᱭ ᱱᱩᱭ? ᱢᱟᱹᱡᱷᱤ ᱛᱷᱟᱱ ᱨᱮᱱ᱾ ᱢᱟᱹᱡᱷᱤ ᱛᱷᱟᱱ ᱨᱮ ᱢᱚᱦᱮᱥ ᱮ ᱵᱚᱸᱜᱟ? ᱢᱚᱦᱟᱫᱮᱵ ᱠᱟᱱᱟᱭ, ᱢᱚᱦᱟᱫᱮᱵ᱾ ᱢᱚᱦᱮᱥᱣᱚᱨ ᱫᱚ ᱢᱚᱦᱟᱫᱮᱵ ᱠᱟᱱᱟ᱾ ᱟᱪᱪᱷᱟ, ᱟᱪᱪᱷᱟ, ᱢᱚᱦᱟᱫᱮᱵ ᱢᱟᱹᱡᱷᱤ ᱛᱷᱟᱱ ᱨᱮᱯᱮ ᱵᱚᱸᱜᱟᱣᱟᱭ ᱠᱟᱱᱟ? ᱦᱮᱸ, ᱮᱱᱛᱮ ᱢᱟᱹᱡᱷᱤ ᱵᱟᱵᱟ ᱠᱟᱱ ᱫᱚᱭ, ᱢᱚᱦᱟᱫᱮᱵ ᱠᱟᱱ ᱫᱚᱭ᱾ ᱫᱮᱵ ᱨᱮᱱ ᱢᱚᱦᱟᱫᱮᱵ᱾ ᱵᱟᱦ, ᱵᱟᱦ᱾ ᱴᱷᱤᱠ᱾ ᱪᱤᱞᱤ ᱠᱟᱱᱟᱭ ᱛᱚᱵᱮ? ᱮᱢᱚᱜ ᱞᱟᱹᱠᱛᱤ ᱠᱟᱱᱟ ᱜᱚᱝᱠᱮ᱾ ᱟᱢ ᱥᱤᱨᱯᱟᱹ ᱮᱢᱚᱜ ᱞᱟᱹᱠᱛᱤ ᱠᱟᱱᱟ ᱜᱚᱝᱠᱮ᱾ ᱫᱩᱨᱜᱟᱹᱯᱩᱨ ᱦᱤᱡᱩᱜ ᱛᱟᱵᱚᱱ ᱢᱮ, ᱤᱧ ᱞᱟᱹᱭᱟᱢ ᱠᱟᱱᱟ᱾ ᱟᱢ, ᱤᱧ ᱪᱮᱫ ᱯᱟᱴᱟ ᱠᱚ ᱢᱮᱛᱟᱜᱼᱟ ᱚᱱᱟ ᱫᱚ? ᱪᱮᱫ? ᱨᱩᱯᱟᱹ ᱯᱟᱴᱟ᱾ ᱨᱩᱯᱟᱹ ᱯᱟᱴᱟ ᱵᱮᱱᱟᱣ ᱠᱟᱛᱮ ᱜᱚᱝᱠᱮ, ᱚᱱᱟ ᱫᱚ ᱚᱸᱰᱮᱧ ᱚᱞᱟ, ᱟᱢᱟᱜ ᱯᱷᱳᱴᱳ ᱚᱸᱰᱮᱧ ᱞᱟᱜᱟᱣᱟ, ᱢᱤᱫ ᱠᱚᱯᱤ ᱯᱷᱳᱴᱳ ᱠᱩᱞᱤᱧ ᱢᱮ᱾ ᱦᱮᱸ, ᱩᱱᱤ ᱚᱱᱛᱚᱨ ᱟᱨᱥᱤ ᱵᱚᱭᱦᱟ ᱠᱩᱞᱟᱭ ᱢᱮ᱾ ᱴᱷᱤᱠ ᱟᱪᱷᱮ, ᱟᱢᱟᱜ ᱯᱷᱳᱴᱳᱧ ᱛᱚᱞ ᱠᱟᱛᱮᱧ ᱫᱚᱦᱚᱭᱟ ᱟᱨ ᱚᱱᱟ ᱨᱩᱯᱟᱹ ᱯᱟᱴᱟᱧ ᱵᱮᱱᱟᱣᱟ, ᱚᱸᱰᱮ ᱨᱤᱧ ᱞᱟᱜᱟᱣᱟ ᱟᱨ ᱟᱢ ᱥᱤᱨᱯᱟᱹᱧ ᱮᱢᱟᱢᱟ ᱫᱤᱥᱚᱢ ᱦᱚᱲ ᱛᱟᱞᱟᱨᱮ᱾ ᱛᱤᱥᱮᱢ ᱦᱤᱡᱩᱜ ᱠᱟᱱᱟ ᱜᱚᱝᱠᱮ? ᱤᱧ ᱫᱚ ᱚᱸᱰᱮ ᱜᱮ ᱪᱮᱫ ᱞᱟᱹᱜᱤᱫ ᱪᱟᱞᱟᱜᱼᱟ? ᱟᱞᱮ ᱱᱤᱭᱟᱹ ᱠᱚᱨᱮ ᱜᱮ ᱢᱟᱞᱮ ᱯᱨᱚᱪᱟᱨᱮᱫ ᱠᱟᱱ᱾ ᱟᱢ ᱯᱨᱚᱪᱟᱨ ᱞᱟᱹᱜᱤᱫ ᱤᱧ ᱢᱮᱛᱟᱢ ᱠᱟᱱᱟ, ᱱᱚᱰᱮ ᱦᱚᱸ ᱯᱨᱚᱪᱟᱨᱚᱜᱼᱟ᱾ ᱟᱢ ᱦᱤᱡᱩᱜ ᱯᱨᱚᱪᱟᱨ ᱫᱚ ᱵᱟᱹᱧ ᱪᱤᱠᱟᱹᱭᱮᱫᱟ᱾ ᱯᱩᱱᱭᱟ ᱜᱟᱱ ᱱᱚᱰᱮ ᱦᱤᱡᱩᱜ ᱛᱟᱞᱟᱝ ᱢᱮ ᱫᱩᱨᱜᱟᱯᱩᱨ ᱨᱮ, ᱤᱧ ᱢᱟ ᱥᱤᱨᱯᱟᱹᱧ ᱮᱢᱟᱢᱟ ᱥᱮ ᱜᱚᱝᱠᱮ᱾ ᱯᱩᱱᱭᱟ ᱜᱟᱱ ᱵᱷᱤᱰᱤᱭᱳ ᱢᱟ ᱪᱟᱞᱟᱣᱮᱱ ᱵᱟᱵᱟ᱾ ᱟᱢ ᱫᱚ ᱚᱠᱟᱴᱟᱜ ᱫᱷᱚᱨᱚᱢ ᱮᱢ ᱢᱟᱱᱟᱣ ᱮᱫᱟ? ᱦᱮᱞᱳ, ᱟᱢ ᱚᱠᱟᱴᱟᱜ ᱫᱷᱚᱨᱚᱢ ᱮᱢ ᱢᱟᱱᱟᱣ ᱮᱫᱟ? ᱟᱢ ᱫᱷᱚᱨᱚᱢ ᱫᱚ ᱵᱟᱝ, ᱟᱢ ᱫᱚ ᱚᱠᱚᱭᱮᱢ ᱠᱩᱞᱤᱧᱟ? ᱟᱢ ᱡᱟᱦᱟᱸ ᱵᱷᱮᱥ ᱨᱮ ᱢᱮᱱᱟᱢᱟ, ᱟᱢᱟᱜ ᱞᱟᱹᱭ ᱢᱮ᱾ ᱤᱧᱟᱹᱜ ᱫᱷᱚᱨᱚᱢ ᱠᱩᱞᱤᱧᱟ? ᱤᱧᱟᱹᱜ ᱵᱷᱮᱥ ᱟᱨ ᱤᱧᱟᱹᱜ ᱞᱟᱹᱭ ᱢᱮ, ᱥᱚᱱᱟᱛᱚᱱ ᱫᱷᱚᱨᱚᱢ᱾ ᱤᱧᱟᱹᱜ ᱫᱚ ᱠᱩᱞᱤᱧᱟᱭ ᱠᱚ, ᱡᱟᱦᱟᱸᱭ ᱨᱤᱯᱳর্ᱴᱟᱨ ᱢᱮᱱᱟᱭᱟ, ᱚᱱᱛᱚᱨ ᱟᱹᱨᱥᱤ, ᱩᱱᱤ ᱠᱩᱞᱤᱧᱟ᱾ ᱟᱨ ᱟᱢ ᱫᱚ ᱪᱮᱫ? ᱤᱧ ᱢᱟᱧ ᱞᱟᱹᱭᱟᱫ ᱢᱮ ᱥᱚᱱᱟᱛᱚᱱ ᱫᱷᱚᱨᱚᱢ, ᱚᱱᱟ ᱨᱮᱱᱟᱜ ᱤᱧ ᱢᱟᱧ ᱞᱟᱹᱭᱟᱫ ᱢᱮ ᱥᱚᱱᱟᱛᱚᱱ ᱡᱟᱦᱟᱸ ᱫᱷᱚᱨᱚᱢ ᱟᱢᱮᱢ ᱯᱨᱚᱪᱟᱨᱮᱜᱼᱟ ᱵᱟᱝ, ᱦᱮᱸ ᱥᱮ? ᱚᱱᱟ ᱫᱚ ᱫᱤᱥᱚᱢ ᱦᱚᱲ ᱚᱱᱟ ᱨᱮᱱᱟᱜ ᱡᱚᱵᱟᱵ ᱠᱚ ᱮᱢᱚᱜ ᱠᱟᱱᱟ ᱠᱚ, ᱮᱢᱟᱢᱟ ᱠᱚ᱾ ᱯᱩᱱᱭᱟ ᱫᱚ ᱟᱪᱪᱷᱟ, ᱴᱷᱤᱠ ᱜᱮᱭᱟ᱾ ᱩᱱ ᱥᱚᱢᱚᱭ ᱦᱤᱡᱩᱜ ᱢᱟ ᱥᱮ ᱵᱷᱤᱰᱤᱭᱳ᱾ ᱟᱨ ᱚᱸᱰᱮ ᱫᱚ ᱪᱮᱫ ᱞᱟᱹᱜᱤᱫ ᱪᱟᱞᱟᱜᱼᱟ? ᱤᱧ ᱴᱷᱮᱱ ᱦᱤᱡᱩᱜᱼᱟ ᱛᱚ᱾ ᱪᱮᱫᱟᱜ ᱟᱢ ᱴᱷᱮᱱ ᱪᱟᱞᱟᱜᱼᱟ? ᱤᱧ ᱥᱤᱨᱯᱟᱹ ᱤᱧ ᱮᱢᱟᱢᱟ ᱟᱨ ᱟᱢ ᱴᱷᱮᱱ ᱪᱟᱞᱟᱜᱼᱟ? ᱟᱢ ᱴᱷᱮᱱ ᱫᱚ ᱪᱮᱫ ᱞᱟᱹᱜᱤᱫ ᱪᱟᱞᱟᱜᱼᱟ? ᱟᱢᱤᱧ ᱱᱮᱣᱛᱟᱭᱮᱫ ᱢᱮᱭᱟ, ᱟᱢ ᱚᱠᱟ ᱞᱮᱠᱟᱢ ᱱᱮᱣᱛᱟ ᱠᱟᱱᱟ? ᱟᱢ ᱦᱤᱡᱩᱜ ᱢᱮ᱾ ᱥᱟᱺᱜᱤᱧ ᱧᱚᱜ, ᱥᱟᱺᱜᱤᱧ ᱧᱚᱜ ᱦᱤᱡᱩᱜ ᱯᱮ᱾ ᱦᱟᱯᱳᱭ, ᱮ ᱜᱚᱢᱠᱮ, ᱥᱟᱺᱜᱤᱧ ᱧᱚᱜ ᱦᱤᱡᱩᱜ ᱯᱮ, ᱱᱚᱰᱮ ᱤᱧ ᱯᱨᱚᱪᱟᱨᱤᱧ ᱯᱮ, ᱱᱚᱰᱮ ᱤᱧᱟᱹᱜ ᱚᱲᱟᱜ ᱨᱮ ᱟᱭᱢᱟ ᱰᱷᱮᱨ, ᱟᱭᱢᱟ ᱰᱷᱮᱨ ᱤᱧ ᱨᱟᱠᱟᱵ ᱱᱚᱣᱟ ᱨᱮᱠᱚᱨᱰ, ᱠᱤᱥᱟᱱᱜᱚᱸᱡᱽ ᱡᱤᱞᱟᱹ ᱨᱮ᱾ ᱱᱚᱣᱟ ᱜᱟᱞᱢᱟᱨᱟᱣ ᱟᱸᱡᱚᱢ ᱞᱮᱢ, ᱯᱩᱱᱟ ᱦᱟᱸᱥᱫᱟ ᱜᱚᱢᱠᱮ, ᱟᱸᱡᱚᱢ ᱞᱮᱢ, ᱱᱤᱛᱚᱜ ᱢᱟᱹᱱ ᱥᱟᱞᱟᱜ ᱤᱧ ᱠᱟᱛᱷᱟᱭᱟ᱾ ᱯᱩᱱᱟ ᱦᱟᱸᱥᱫᱟ ᱜᱚᱢᱠᱮ, ᱱᱚᱣᱟ ᱠᱚᱞ ᱨᱮᱠᱚᱨᱰᱚᱜ ᱠᱟᱱᱟ, ᱱᱚᱣᱟ ᱠᱚᱞ ᱨᱮᱠᱚᱨᱰ ᱡᱟᱦᱟᱸ ᱛᱤᱱᱟᱹᱜ ᱱᱚᱣᱟ ᱟᱯᱞᱳᱰᱚᱜ ᱵᱟᱝ, ᱡᱟᱦᱟᱸ ᱛᱤᱱᱟᱹᱜ ᱯᱩᱱᱭᱟ ᱵᱷᱤᱰᱤᱭᱳ ᱢᱮᱱᱟᱜᱼᱟ ᱵᱟᱝ, ᱦᱮᱸ ᱥᱮ, ᱛᱤᱱᱟᱹᱜ ᱦᱚᱲ ᱵᱟᱠᱚ ᱧᱮᱞ ᱠᱟᱜ, ᱚᱱᱟ ᱠᱷᱚᱱ ᱡᱟᱹᱥᱛᱤ ᱦᱚᱲ ᱱᱚᱣᱟ ᱠᱚ ᱧᱮᱞᱟ, ᱱᱚᱣᱟ ᱨᱮᱱᱟᱜ ᱡᱚᱵᱟᱵ ᱟᱢ ᱠᱚ ᱮᱢᱟᱢᱟ᱾ ᱤᱧ ᱪᱟᱞᱟᱣ ᱨᱮᱱᱟᱜ ᱦᱚᱸ ᱞᱟᱹᱠᱛᱤ ᱵᱟᱹᱱᱩᱜ ᱠᱚᱣᱟ᱾ ᱟᱢ ᱵᱟᱢ ᱵᱟᱲᱟᱭᱟ ᱚᱠᱟ ᱥᱟᱶ ᱛᱮᱢ ᱨᱚᱯᱚᱲ ᱠᱟᱱᱟ᱾ ᱟᱢᱟᱜ ᱟᱭᱰᱤᱭᱟ ᱜᱮ ᱵᱟᱹᱱᱩᱜᱼᱟ, ᱟᱢᱟᱜ ᱩᱭᱦᱟᱹᱨ ᱜᱮ ᱵᱟᱹᱱᱩᱜᱼᱟ, ᱟᱢᱟᱜ ᱦᱩᱫᱤᱥ ᱜᱮ ᱵᱟᱹᱱᱩᱜᱼᱟ, ᱟᱢ ᱤᱧ ᱤᱫᱤ ᱠᱟᱛᱮ ᱵᱟᱲᱟᱭ ᱦᱚᱸ ᱵᱟᱢ ᱵᱟᱲᱟᱭᱟ ᱚᱠᱚᱭ ᱥᱟᱶ ᱛᱮᱢ ᱨᱚᱯᱚᱲ ᱠᱟᱱᱟ᱾ ᱚᱱᱟ ᱟᱢᱟᱜ ᱥᱚᱱᱟᱛᱚᱱ ᱵᱟᱝ, ᱟᱢᱟᱜ ᱥᱚᱱᱟᱛᱚᱱ, ᱚᱱᱟ ᱯᱮᱱᱰᱟᱞ ᱥᱮᱫ ᱠᱷᱚᱲ ᱟᱢᱟ, ᱫᱤᱥᱚᱢ ᱦᱚᱲᱤᱧ ᱞᱟᱹᱭᱟ᱾ ᱟᱪᱪᱷᱟ, ᱠᱚ ᱨᱚᱯᱚᱲ ᱠᱷᱟᱡ ᱠᱚ ᱨᱚᱯᱚᱲᱟ, ᱛᱤᱱ ᱠᱷᱚᱱ ᱠᱚ ᱨᱚᱯᱚᱲᱟ, ᱟᱢ ᱠᱷᱚᱱ ᱪᱮᱫᱟᱜ ᱜᱮ? ᱤᱧ ᱱᱚᱝᱠᱟᱱᱟᱜ ᱠᱟᱛᱷᱟ ᱛᱤᱥ ᱦᱚᱸ ᱵᱟᱹᱧ ᱨᱚᱲ ᱟᱢᱟ᱾ ᱟᱢᱟᱜ ᱡᱟᱦᱟᱸ ᱥᱚᱱᱟᱛᱚᱱ ᱫᱷᱚᱨᱚᱢ ᱛᱟᱢ ᱢᱮᱱᱟᱜ ᱟᱢ ᱫᱚ ᱟᱢᱟᱜ, ᱟᱢ ᱪᱮᱫ ᱮᱢ ᱢᱟᱱᱟᱣ ᱮᱫᱟ ᱢᱟᱥᱮ ᱞᱟᱹᱭᱟᱹᱧ ᱢᱮ᱾ ᱦᱮᱞᱳ, ᱟᱢ ᱪᱮᱫ ᱮᱢ ᱢᱟᱱᱟᱣ ᱮᱫᱟ ᱢᱟᱥᱮ ᱞᱟᱹᱭᱟᱹᱧ ᱢᱮ᱾ ᱟᱢ ᱪᱮᱫ ᱮᱢ ᱢᱟᱱᱟᱣ ᱮᱫᱟ ᱢᱟᱥᱮ ᱞᱟᱹᱭᱟᱹᱧ ᱢᱮ᱾ ᱤᱧ ᱡᱟᱦᱟᱱᱟᱜ ᱜᱤᱧ ᱢᱟᱱᱟᱣᱮᱫ ᱠᱟᱱ ᱥᱟᱱᱛᱟᱲ ᱫᱚ ᱚᱱᱠᱟ ᱡᱟᱦᱟᱱᱟᱜ ᱫᱚ ᱪᱮᱫ ᱟᱹᱣᱲᱤ ᱫᱚ ᱪᱮᱫ ᱮᱢ ᱢᱟᱱᱟᱣ ᱮᱫᱟ? ᱵᱮᱱᱟᱣᱮᱫ ᱠᱚᱣᱟ᱾ ᱟᱢ ᱪᱮᱫ ᱮᱢ ᱢᱟᱱᱟᱣ ᱮᱫᱟ? ᱤᱧ ᱟᱢ ᱞᱮᱠᱟᱱ ᱦᱚᱲ ᱡᱟᱦᱟᱸᱭ ᱠᱚ ᱢᱮᱱᱟᱜ ᱠᱚᱣᱟ ᱠᱚ ᱵᱟᱝ, ᱱᱩᱠᱩ ᱠᱚ ᱛᱷᱤᱭᱟᱹ ᱨᱮᱱᱟᱜ ᱟᱢ ᱪᱮᱫ ᱮᱢ ᱢᱟᱱᱟᱣ ᱮᱫᱟ? ᱟᱢ ᱪᱮᱫ ᱮᱢ ᱢᱟᱱᱟᱣ ᱮᱫᱟ? ᱞᱟᱹᱭ ᱢᱮ᱾ ᱱᱚᱝᱠᱟ ᱞᱮᱠᱟᱱ ᱟᱢ ᱪᱮᱫ ᱮᱢ ᱢᱟᱱᱟᱣ ᱮᱫᱟ? ᱱᱚᱝᱠᱟ ᱞᱮᱠᱟᱱ ᱦᱚᱲ ᱰᱤᱞᱤᱥᱴᱤᱝ ᱨᱮᱱᱟᱜ ᱤᱧ ᱠᱟᱹᱢᱤ ᱠᱟᱱᱟ᱾ ᱟᱢ ᱪᱮᱫ ᱮᱢ ᱢᱟᱱᱟᱣ ᱮᱫᱟ ᱢᱟᱥᱮ ᱞᱟᱹᱭᱟᱹᱧ ᱢᱮ᱾ ᱤᱧ ᱪᱮᱫ ᱤᱧ ᱢᱟᱱᱟᱣ ᱮᱫᱟ? ᱪᱮᱫ ᱮᱢ ᱢᱟᱱᱟᱣ ᱮᱫᱟ? ᱦᱮᱞᱳ? ᱟᱢ ᱪᱮᱫ ᱮᱢ ᱢᱟᱱᱟᱣ ᱮᱫᱟ? ᱟᱯᱮ ᱯᱩᱱᱟ ᱦᱟᱸᱥᱫᱟ ᱞᱮᱠᱟᱱ ᱦᱚᱲ ᱡᱟᱦᱟᱸ ᱛᱤᱱᱟᱹᱜ ᱢᱮᱱᱟᱜ ᱟᱠᱟᱫ ᱠᱚ ᱵᱟᱝ, ᱱᱩᱠᱩ ᱠᱚ ᱦᱚᱲ ᱛᱟᱞᱟᱨᱮ ᱩᱱᱠᱩᱣᱟᱜ ᱢᱩᱠᱷᱟᱹᱥ ᱞᱟᱲᱟ ᱨᱮᱱᱟᱜ ᱠᱟᱹᱢᱤ ᱫᱚ ᱱᱚᱣᱟ ᱜᱤᱧ ᱢᱟᱱᱟᱣᱟ᱾ ᱟᱞᱮ ᱢᱟ ᱰᱷᱮᱨ ᱠᱟᱨ ᱢᱟ ᱠᱷᱟᱹᱞᱤ ᱚᱱᱟ ᱥᱚᱱᱟᱛᱚᱱ ᱫᱷᱚᱨᱚᱢ ᱜᱮᱞᱮ ᱯᱨᱚᱪᱟᱨᱮᱫ ᱠᱟᱱᱟ, ᱟᱞᱮ ᱠᱤᱥᱟᱱᱜᱚᱸᱡᱽ ᱡᱤᱞᱟᱹ ᱵᱷᱤᱛᱨᱤ ᱨᱮᱢᱟ ᱵᱟᱵᱟ᱾ ᱦᱮᱸ ᱛᱚ, ᱞᱟᱹᱭ ᱵᱟᱢ ᱞᱟᱹᱭ ᱫᱟᱲᱮᱭᱟᱜ ᱠᱟᱱᱟ, ᱥᱚᱱᱟᱛᱚᱱ ᱫᱷᱚᱨᱚᱢ, ᱚᱱᱟ ᱢᱟ ᱞᱟᱹᱭ ᱢᱟ ᱵᱟᱢ ᱞᱟᱹᱭ ᱫᱟᱲᱮᱭᱟᱜ ᱠᱟᱱᱟ᱾ ᱢᱩᱨᱩᱠ ᱨᱤᱱᱤᱡ ᱢᱩᱪᱟᱹᱫ ᱢᱟ ᱛᱮ᱾ ᱦᱤᱡᱩᱜ ᱯᱮ ᱮᱱᱛᱮ ᱱᱚᱰᱮ ᱠᱤᱥᱟᱱᱜᱚᱸᱡᱽ ᱡᱤᱞᱟᱹ ᱨᱮ, ᱟᱞᱮ ᱰᱷᱮᱨ ᱥᱚᱱᱟᱛᱚᱱ ᱫᱷᱚᱨᱚᱢ ᱜᱮᱞᱮ ᱢᱟᱱᱟᱣ ᱮᱫᱟ᱾ ᱟᱢ ᱫᱚ ᱦᱚᱲ ᱠᱟᱱᱟᱢ ᱥᱮᱢ ᱵᱷᱚᱸᱲ ᱠᱟᱱᱟ? ᱚᱱᱟ ᱡᱟᱦᱟᱸ ᱥᱚᱱᱟᱛᱚᱱ ᱠᱟᱱ ᱛᱟᱢᱟ, ᱚᱱᱟ ᱨᱮᱱᱟᱜ ᱫᱷᱚᱨᱚᱢ ᱯᱩᱛᱷᱤ ᱨᱮᱱᱟᱜ ᱧᱩᱛᱩᱢ ᱵᱟᱢ ᱵᱟᱲᱟᱭᱟ, ᱚᱱᱟ ᱨᱮᱱᱟᱜ ᱛᱤᱱᱟᱹᱜ ᱠᱳᱰ ᱨᱮ ᱚᱱᱟ ᱞᱟᱹᱜᱩ ᱟᱠᱟᱱᱟ, ᱚᱱᱟ ᱵᱟᱢ ᱵᱟᱲᱟᱭᱟ᱾ ᱯᱷᱩᱴᱟᱹ ᱞᱟᱹᱭ ᱫᱟᱢ, ᱵᱟᱲᱟᱭ ᱵᱟᱢ ᱵᱟᱲᱟᱭᱟ, ᱚᱱᱟ ᱰᱷᱚᱸᱲ ᱞᱮᱠᱟᱢ ᱜᱟᱭᱞᱚᱝ ᱵᱟᱲᱟᱭ ᱠᱟᱱᱟ᱾ ᱦᱟᱱᱟ ᱱᱤᱭᱟᱹ ᱟᱞᱚᱢ ᱨᱚᱲᱟ, ᱠᱟᱴᱟᱣ ᱠᱟᱜ᱾ ᱵᱟᱲᱟᱭ ᱜᱮ ᱵᱟᱢ ᱵᱟᱲᱟᱭᱟ, ᱟᱢ ᱪᱮᱫ ᱦᱚᱸ ᱵᱟᱢ ᱵᱟᱲᱟᱭᱟ᱾ ᱟᱢ ᱪᱮᱫ ᱦᱚᱸ ᱵᱟᱢ ᱵᱟᱲᱟᱭᱟ᱾ ᱟᱞᱚᱢ ᱨᱚᱲᱟ᱾ ᱚᱱᱟ ᱫᱷᱚᱨᱚᱢ ᱟᱢ ᱟᱞᱚᱢ ᱨᱚᱲᱟ, ᱤᱧ ᱞᱟᱹᱭᱟᱫ ᱢᱮᱭᱟ᱾ ᱟᱢ ᱥᱚᱱᱟᱛᱚᱱ ᱫᱷᱚᱨᱚᱢ ᱟᱞᱚᱢ ᱨᱚᱲᱟ᱾ ᱵᱟᱠᱷᱟᱡ ᱤᱧ ᱠᱟᱴᱟᱣ ᱠᱟᱜ ᱠᱟᱱᱟ᱾ ᱠᱩᱞᱤ ᱨᱮᱱᱟᱜ ᱛᱟᱦᱞᱮ ᱜᱮ ᱵᱟᱝ, ᱠᱩᱞᱤ ᱨᱮᱱᱟᱜ, ᱛᱤᱦᱤᱧ ᱟᱸᱡᱚᱢ ᱯᱮ ᱫᱤᱥᱚᱢ ᱦᱚᱲ, ᱯᱩᱨᱟᱹ ᱟᱞᱟᱫᱟ ᱮᱠᱥᱯᱳᱡᱽ ᱮᱱᱟᱭ᱾ ᱱᱩᱭ ᱥᱚᱱᱟᱛᱚᱱ ᱫᱷᱚᱨᱚᱢ ᱚᱠᱟ ᱟᱭᱟᱜ ᱤᱭᱟᱹ ᱨᱮ, ᱵᱷᱟᱨᱚᱛ ᱨᱮᱱᱟᱜ ᱥᱚᱝᱵᱤᱫᱷᱟᱱ ᱨᱮ ᱚᱠᱟᱨᱮ ᱫᱷᱚᱨᱚᱢ ᱠᱳᱰ ᱛᱤᱱᱟᱹᱜ ᱱᱟᱢᱵᱟᱨ ᱠᱟᱱ ᱛᱟᱭᱟ ᱵᱟᱭ ᱵᱟᱲᱟᱭᱟ᱾ ᱥᱚᱱᱟᱛᱚᱱ ᱫᱷᱚᱨᱚᱢ ᱯᱩᱛᱷᱤ ᱨᱮᱱᱟᱜ ᱫᱷᱚᱨᱚᱢ ᱜᱨᱚᱱᱛᱷ ᱨᱮᱱᱟᱜ ᱧᱩᱛᱩᱢ ᱵᱟᱭ ᱵᱟᱲᱟᱭᱟ᱾ ᱟᱨ ᱱᱩᱭ ᱵᱟᱝᱢᱟ ᱠᱟᱛᱷᱟ ᱥᱤᱵ ᱠᱟᱱᱟᱭ, ᱡᱟᱦᱮᱨ ᱨᱮ ᱯᱩᱡᱟᱹᱣᱟᱭ ᱠᱟᱱᱟ ᱥᱮ ᱟᱵᱚᱨᱮᱱ ᱱᱩᱠᱩ ᱥᱚᱱᱟᱛᱚᱱ ᱫᱷᱚᱨᱚᱢ ᱨᱮᱫᱚ ᱡᱟᱦᱮᱨ ᱨᱮᱠᱚ ᱯᱩᱡᱟᱹ ᱟᱠᱚᱣᱟ ᱥᱤᱵ, ᱡᱟᱦᱮᱨ ᱨᱮ ᱢᱟᱹᱡᱷᱤ ᱛᱷᱟᱱ ᱨᱮ ᱥᱤᱵ ᱠᱚ ᱯᱩᱡᱟᱹ ᱟᱠᱚᱣᱟ, ᱱᱚᱣᱟᱢ ᱵᱟᱲᱟᱭ ᱟᱠᱟᱫᱼᱟ? ᱦᱟᱲᱟᱢᱚᱜ ᱠᱟᱱᱟᱢ ᱩᱞᱴᱟᱹ ᱛᱮ᱾ ᱢᱟᱹᱡᱷᱤ ᱵᱟᱵᱟ ᱫᱚ ᱚᱠᱚᱭ ᱠᱟᱱᱟ ᱛᱚᱵᱮ? ᱦᱟᱲᱟᱢᱚᱜ ᱠᱟᱱᱟᱢ ᱚᱠᱟ ᱥᱮᱫ ᱞᱮᱠᱟᱛᱮ? ᱵᱟᱵᱟ, ᱦᱟᱲᱟᱢᱚᱜ ᱠᱟᱱᱟᱢ ᱚᱠᱟ ᱞᱮᱠᱟᱛᱮ? ᱚᱠᱟ ᱥᱮᱫ ᱞᱮᱠᱟᱛᱮ? ᱢᱟᱹᱡᱷᱤ ᱵᱟᱵᱟ ᱫᱚ, ᱦᱮᱞᱳ, ᱮ ᱜᱚᱝᱠᱮ, ᱢᱟᱹᱡᱷᱤ ᱵᱟᱵᱟ ᱫᱚ ᱚᱠᱚᱭᱴᱟᱜ ᱵᱚᱸᱜᱟ ᱠᱟᱱᱟᱭ? ᱢᱟᱹᱡᱷᱤ ᱦᱟᱲᱟᱢ, ᱱᱤᱛᱚᱜ ᱢᱟᱹᱡᱷᱤ ᱦᱟᱲᱟᱢ ᱯᱷᱩᱴᱵᱚᱞ ᱞᱮᱠᱟ, 5 ᱱᱚᱢᱵᱚᱨ ᱯᱷᱩᱴᱵᱚᱞ ᱞᱮᱠᱟ ᱵᱟᱠᱚ ᱛᱷᱤᱭᱟᱹ ᱟᱠᱟᱫ ᱢᱮᱭᱟ, ᱱᱚᱣᱟ ᱜᱮ ᱟᱢ ᱫᱚ ᱦᱩᱭ᱾ ᱟᱨ ᱩᱞᱴᱟᱹ ᱥᱤᱫᱷᱟᱹ ᱟᱞᱚᱢ ᱨᱚᱲᱟ, ᱟᱨ ᱠᱷᱟᱡ ᱟᱹᱰᱤ ᱮᱴᱟᱜ ᱮᱢ ᱨᱚᱲ ᱦᱚᱪᱚᱧᱟ ᱦᱟᱸᱜ᱾ ᱤᱧ ᱮᱴᱟᱜ ᱪᱮᱞᱮᱧᱡᱽ ᱟᱢ ᱦᱮᱸ, ᱟᱹᱰᱤ ᱮᱴᱟᱜ ᱮᱢ ᱨᱚᱲ ᱦᱚᱪᱚᱧᱟ ᱦᱟᱸᱜ, ᱩᱞᱴᱟᱹ ᱥᱤᱫᱷᱟᱹ ᱟᱞᱚᱢ ᱨᱚᱲᱟ᱾ ᱟᱹᱰᱤ ᱮᱴᱟᱜ ᱟᱞᱚᱢ ᱨᱚᱲᱟ, ᱟᱹᱰᱤ ᱮᱴᱟᱜ ᱟᱞᱚᱢ ᱨᱚᱲᱟ, ᱨᱚᱲ ᱵᱟᱢ ᱪᱮᱫ ᱟᱠᱟᱫᱟ, ᱦᱟᱲᱟᱢᱚᱜ ᱠᱟᱱ ᱨᱮᱦᱚᱸᱢ, ᱚᱱᱟ ᱞᱟᱹᱜᱤᱫ ᱮᱢ ᱠᱩᱠᱞᱤ ᱟᱠᱟᱫᱟ, ᱠᱩᱠᱞᱤ ᱟᱠᱟᱫᱟ᱾ ᱟᱢ ᱩᱞᱴᱟᱹ ᱯᱟᱞᱴᱟ ᱟᱞᱚᱢ ᱨᱚᱲᱟ᱾ ᱚᱱᱟ ᱞᱟᱹᱜᱤᱫ ᱮᱢ ᱠᱩᱠᱞᱤ ᱟᱠᱟᱫᱟ, ᱟᱹᱰᱤ ᱮᱴᱟᱜ ᱮᱴᱟᱜ ᱮᱢ ᱨᱚᱲᱟ, ᱟᱢ ᱦᱚᱸᱢ ᱛᱷᱤᱭᱟᱹ ᱦᱚᱪᱚᱜᱼᱟ, ᱟᱢ ᱦᱚᱸᱢ ᱛᱷᱤᱭᱟᱹ ᱦᱚᱪᱚᱜᱼᱟ᱾ ᱟᱢ ᱦᱚᱸᱢ ᱛᱷᱤᱭᱟᱹ ᱦᱚᱪᱚᱜᱼᱟ, ᱮᱴᱟᱜ ᱮᱴᱟᱜ ᱮᱢ ᱨᱚᱲ ᱮᱫᱟ᱾ ᱟᱢ ᱦᱚᱸᱢ ᱛᱷᱤᱭᱟᱹ ᱦᱚᱪᱚᱜᱼᱟ, ᱟᱢ ᱦᱚᱸᱢ ᱛᱷᱤᱭᱟᱹ ᱦᱚᱪᱚᱜᱼᱟ, ᱟᱢ ᱦᱚᱸ ᱮᱴᱟᱜ ᱮᱴᱟᱜ ᱮᱢ ᱨᱚᱲ ᱮᱫᱟ᱾ ᱟᱢ ᱦᱚᱸ ᱛᱷᱤᱭᱟᱹ ᱦᱚᱪᱚᱜᱼᱟ, ᱟᱢ ᱦᱚᱸᱢ ᱛᱷᱤᱭᱟᱹ ᱦᱚᱪᱚᱜᱼᱟ᱾ ᱟᱢ ᱠᱚ ᱛᱷᱤᱭᱟᱹ ᱢᱮᱭᱟ, ᱧᱮᱞ ᱢᱮᱥᱮ ᱚᱠᱟ ᱞᱮᱠᱟ ᱠᱚ ᱛᱷᱤᱭᱟᱹ ᱢᱮᱭᱟ᱾